जितने भी साथी अभी इस लाइव में जुड़ रहे हैं, आप सबों को जोहार रहेगा। ᱡᱟᱦᱟᱸ ᱛᱤᱱᱟᱹᱜ ᱵᱚᱱ ᱡᱚᱲᱟᱜ ᱠᱟᱱ ᱱᱚᱣᱟ ᱞᱟᱭᱤᱵᱷ ᱢᱟᱫᱽᱫᱷᱚᱢ ᱛᱮ, ᱟᱯᱮ ᱡᱚᱛᱚ ᱜᱟᱛᱮ ᱠᱚ, ᱵᱚᱭᱦᱟ ᱠᱚ, ᱢᱤᱥᱨᱟ ᱠᱚ, ᱡᱚᱛᱚ ᱠᱚᱜᱮ ᱡᱚᱦᱟᱨ᱾ लाइव के माध्यम से वैसे अभी समय तो बहुत हो चली है, लेकिन फिर भी जितने भी लोग हम लोग इस बार लाइव में आ रहे हैं, थोड़े से कुछ विषय, जैसे आप सबों ने देखा कि वर्तमान झारखंड के राजनीतिक परिदृश्य पर कुछ हम लोग चर्चा करेंगे। थोड़े से और लोग साथियों को आने दीजिए, इसका फिर हम लोग बातचीत शुरू करते हैं। अनिल टुडू, जोहार गीता, जोहार, जोहार, जोहार। क्या नाम है? सही है, ᱡᱚᱛᱚ सब बढ़िया, ᱡᱚᱛᱚ ᱢᱚᱡᱽ ᱜᱮ। जितने साथी अभी जुड़ रहे हैं, सबों को जोहार रहेगा, सबों को क्रांतिकारी जोहार, हुल जोहार। दीपक में जोहार गीता, जोहार, जोहार, जोहार। समय बहुत हो चली है, फिर भी मैंने सोचा क्यों ना आज लाइव आया जाए, कुछ संदेश, कुछ बातचीत की जाए। पता नहीं अभी लोग कितने जुड़ेंगे, नहीं जुड़ेंगे, समय भी हो चली है, लेकिन चलिए बातचीत को आगे बढ़ाते हैं। ᱠᱤᱥᱠᱩ ᱨᱟᱡᱽ ᱡᱚᱦᱟᱨ, ᱟᱹᱰᱤ ᱡᱚᱦᱟᱨ, ᱡᱚᱦᱟᱨ, ᱮᱥ ᱠᱮ ᱢᱟᱱᱰᱤ ᱡᱚᱦᱟᱨ, ᱡᱚᱛᱚ ᱠᱚᱜᱮ ᱡᱟᱛᱮ ᱜᱮᱵᱚᱱ ᱡᱚᱲᱟᱣ ᱤᱫᱤᱜ ᱠᱟᱱ, जितने हम लोग सब जुड़ रहे हैं, सभी को जोहार। और हम लोग जिस तरह देख रहे हैं, अभी एक राजनीतिक हलचल चल रही है झारखंड में। और सच में है कि इस समय हेमंत सोरेन का साथ देना बहुत जरूरी है, बहुत सच के बहुत गहरा मुद्दा है जी। गहरा मुद्दा ही समझिए। और सच में अभी का ये जो वक्त है, कहीं ना कहीं किसी एक व्यक्ति के लिए ना सही, आदिवासियत के लिए साथ आने का समय है। अगर जो भी खासकर राजनीति को अगर भली भांति समझ रहे हैं या फिर कुछ दूरगामी सोच रखते हैं अपने समाज के प्रति, आदिवासियत के प्रति, तो I hope वो लोग जरूर समझेंगे इस मुद्दे को अच्छी तरह से। और चलिए बात शुरू करते हैं, क्योंकि लोग जितने जुड़ते जाएंगे अच्छी बात होगी, लेकिन हम लोग ज़्यादा लेट भी नहीं कर सकते। अभी सोने की भी समय हो रही है, पता नहीं कितने लोग सो रहे हैं, सो जाएंगे। तो बात हम कर रहे हैं कि देखिए, बहुत सारे अभी जैसे मुद्दों पे बात हुई। अभी वक्त सबसे ज़्यादा मैंने देखा, ये मैं देख भी रहा हूँ, अपने आस पड़ोस के लोगों को भी टटोल रहा हूँ कि ᱱᱤᱛ ᱡᱚᱛᱚ ᱠᱷᱚᱡ ᱡᱟᱹᱥᱛᱤ ᱨᱟᱹᱥᱠᱟᱹ ᱨᱮ ᱮᱴᱟᱜ ᱦᱚᱲ ᱠᱚ ᱢᱮᱱᱟᱜ ᱠᱚᱣᱟ᱾ ᱟᱨ ᱡᱟᱦᱟᱸᱭ ᱦᱚᱲ ᱦᱚᱯᱚᱱ ᱞᱟᱹᱜᱤᱫ ᱦᱮᱢᱚᱱᱛ ᱫᱟ ᱤᱱᱟᱹᱜ ᱵᱟᱝ ᱫᱷᱮᱭᱟᱱ ᱞᱮᱫ ᱠᱚᱣᱟᱭ, ᱩᱱᱠᱩ ᱦᱚᱲ ᱦᱚᱯᱚᱱ ᱱᱤᱛ ᱨᱟᱜ ᱞᱮᱠᱟᱧ ᱧᱮᱞᱮᱫ ᱠᱚᱣᱟ, ᱨᱟᱜ ᱢᱮᱫᱦᱟ ᱥᱮ ᱫᱟᱭᱟ ᱜᱤᱧ ᱧᱮᱞᱮᱫ ᱠᱚᱣᱟ ᱥᱟᱪ ᱢᱮ᱾ ᱛᱚ ᱟᱵᱚ ᱟᱱᱫᱟᱨ ᱨᱮ ᱢᱤᱫᱴᱮᱱ ᱟᱯᱱᱟᱯᱚᱱ ᱨᱮᱭᱟᱜ ᱵᱷᱟᱣ ᱛᱟᱦᱮᱱᱟ, ᱟᱵᱚ ᱟᱱᱫᱟᱨ ᱨᱮ ᱢᱤᱫᱴᱮᱱ ᱤᱢᱳᱥᱚᱱᱟᱞ ᱮᱴᱟᱪᱢᱮᱱᱴ ᱛᱟᱦᱮᱱᱟ ᱟᱯᱱᱟᱨ ᱨᱮᱱ ᱦᱚᱲ ᱥᱟᱶ᱾ ᱟᱨ ᱚᱱᱟ ᱛᱮᱜᱮ ᱞᱟᱜᱽᱵᱷᱟᱜᱽ ᱞᱟᱜᱽᱵᱷᱟᱜᱽ ᱦᱚᱲ ᱱᱤᱛ ᱮᱴᱟᱜ ᱦᱚᱲ ᱡᱚᱛᱚ ᱦᱚᱲ ᱠᱚ ᱜᱚᱲᱚ ᱟᱠᱚ ᱠᱟᱱᱟ ᱠᱤ ᱪᱚᱞᱚ ᱵᱷᱟᱭ, ᱡᱟᱦᱟᱸ ᱞᱮᱠᱟ ᱠᱟᱱ ᱜᱮ ᱟᱯᱱᱟᱨ ᱨᱮᱱ ᱠᱟᱱᱟᱭ, ᱛᱷᱚᱲᱟ ᱜᱟᱱ ᱜᱚᱲᱚ ᱫᱚᱨᱠᱟᱨ᱾ ᱟᱨ ᱱᱚᱝᱠᱟᱱ ᱥᱚᱢᱚᱭ ᱨᱮ ᱡᱟᱵ ᱫᱚ ᱜᱚᱴᱟ ᱯᱮ ᱧᱮᱞᱮᱫ ᱠᱟᱱ ᱜᱮᱭᱟ, ᱡᱟᱦᱟᱸ ᱡᱟᱦᱟᱸ ᱡᱟᱭᱜᱟ ᱨᱮᱜᱮ ᱤᱰᱤ ᱪᱷᱟᱯᱟ ᱠᱚ ᱪᱟᱞᱟᱣ ᱫᱟ, ᱪᱷᱟᱯᱟ ᱠᱚ ᱢᱟᱨᱟᱣ ᱦᱚᱪᱚᱭᱮᱫ ᱠᱚᱣᱟ ᱡᱟᱛᱮ ᱤᱭᱟᱹ ᱨᱮ᱾ ᱟᱨ ᱚᱱᱠᱟᱱ ᱚᱱᱠᱟᱱ ᱡᱟᱭᱜᱟ ᱨᱮ ᱟᱭᱢᱟ ᱦᱚᱲ ᱵᱚᱫᱚᱞ ᱠᱟᱛᱮ ᱥᱮ ᱵᱚᱛᱚᱨ ᱛᱮ ᱩᱱᱠᱩᱣᱟᱜ ᱯᱟᱨᱴᱤ ᱨᱮᱠᱚ ᱪᱟᱞᱟᱜ ᱠᱟᱱᱟ, ᱡᱟᱦᱟᱸᱭ ᱫᱚᱠᱚ ᱜᱟᱴᱵᱟᱱᱫᱷᱚᱱᱚᱜ ᱠᱟᱱᱟ᱾ ᱛᱟᱡᱟ ᱩᱫᱟᱦᱚᱨᱚᱱ ᱯᱮ ᱧᱮᱞ ᱧᱟᱢᱟ, ᱱᱤᱛᱤᱥ ᱟᱪᱟᱱᱚᱠ ᱮ ᱵᱚᱫᱚᱞ ᱮᱱᱟ ᱟᱨ ᱟᱭᱟᱜ ᱵᱤᱡᱮᱯᱤ ᱥᱟᱶᱛᱮ ᱜᱟᱴᱵᱟᱱᱫᱷᱚᱱ ᱠᱟᱛᱮ ᱥᱚᱨᱠᱟᱨᱮ ᱵᱮᱱᱟᱣ ᱠᱮᱫᱟ᱾ ᱩᱱᱠᱩ माने सीधी सी बात है, मैं दोनों भाषा जरूर करूँगी क्योंकि कुछ साथी हमारे जो हैं जो संथाली नहीं समझेंगे, तो इसलिए दोनों भाषा को यूज़ करूँगा, उस पर थोड़ा सा आप लोग ये मत कीजिएगा। और अभी क्या है कि लोग जो बड़े नेता हैं या बड़े जाति के नेता हैं, साफ बात है। वो लोग अकबका गए हैं कि कोई आदिवासी कैसे शासन कर सकता है इतना बढ़िया, इन the sense इतना लंबा। और ये लोग अभी एक ये बनाना चाहते हैं, एक माहौल बनाना चाहते हैं कि आदिवासी का कोई भी नेता अपने शासनकाल को पूरा नहीं कर सकता है। और यही देखने को मिल रहा है, चाहे बाबूलाल मरांडी की बात हो, 2000 समय की बात, इस समय की बात हो, या अब जैसे हम लोग देख रहे हैं इनको, ᱢᱟᱱᱮ ᱡᱟᱵ ᱡᱟᱵ ᱮᱴᱟᱜ ᱦᱚᱲ ᱨᱮᱱ ᱠᱚ ᱵᱮᱱᱟᱜ ᱠᱟᱱᱟ, ᱩᱱ ᱜᱷᱟᱹᱲᱤᱡ ᱫᱚ ᱢᱚᱡᱽ ᱜᱮᱠᱚ ᱤᱭᱟᱹ ᱫᱮᱭᱟ, ᱞᱮᱠᱤᱱ ᱡᱟᱵ ᱦᱚᱲ ᱠᱚ ᱵᱮᱱᱟᱜ ᱠᱟᱱᱟ, ᱛᱚ ᱮᱛᱚᱦᱚᱵ ᱠᱷᱚᱡ ᱢᱩᱪᱟᱹᱫ ᱦᱟᱹᱵᱤᱡ ED, CBI, ᱦᱟᱱᱟ ᱱᱚᱣᱟ ᱠᱮᱥ ᱠᱟᱛᱮ कमजोर किया जा रहा है। तो इस वक्त मैं किसी का क्रिटिसाइज नहीं करूंगा ज़्यादा, लेकिन मैं सीधा टॉपिक पर आऊंगा कि हेमंत सोरेन ने क्या क्या नहीं किया, वो बाद की बात है, क्योंकि वो ᱟᱵᱚ ᱟᱯᱱᱟᱨ ᱚᱲᱟᱜ ᱨᱮᱱ ᱦᱚᱲ ᱠᱟᱱᱟᱭ ᱟᱯᱱᱮ, ᱛᱚ ᱩᱱᱤ ᱥᱟᱶᱛᱮ ᱛᱟᱭᱚᱢ ᱛᱮᱵᱚᱱ ᱜᱟᱞᱢᱟᱨᱟᱜᱼᱟ᱾ ᱞᱮᱠᱤᱱ ᱡᱟᱵ ᱜᱮ ᱟᱵᱚᱣᱟᱜ ᱜᱷᱟᱨᱚᱸᱡᱽ ᱨᱮ ᱮᱴᱟᱜ ᱦᱚᱲ ᱯᱷᱟᱭᱫᱟ ᱩᱴᱷᱟᱹᱣ ᱞᱟᱹᱜᱤᱫ ᱥᱮ ᱮᱴᱟᱜ ᱦᱚᱲ ᱟᱵᱚ ᱞᱟᱹᱲᱦᱟᱹᱭ ᱞᱟᱹᱜᱤᱫ ᱠᱚ ᱦᱤᱡᱩᱜᱼᱟ, ᱛᱚ ᱚᱱᱟ ᱥᱚᱢᱚᱭ ᱨᱮᱫᱚᱧ ᱢᱮᱱᱟ ᱡᱮᱢᱚᱱ ᱢᱤᱞᱟᱹᱣ ᱛᱮ ᱩᱱᱠᱩ ᱵᱟᱦᱨᱮ ᱨᱮᱱ ᱦᱚᱲ ᱵᱚᱱ ᱞᱟᱜᱟ ᱫᱟᱲᱮᱭᱟᱠᱚ, ᱥᱮ ᱩᱱᱠᱩ ᱵᱟᱦᱨᱮ ᱨᱮᱱ ᱦᱚᱲ ᱵᱚᱱ ᱪᱮᱫ ᱞᱮᱠᱟ ᱵᱚᱱ ᱱᱚᱰᱮ ᱠᱷᱚᱡ ᱵᱚᱱ ᱥᱟᱦᱟ ᱠᱚ, ᱟᱵᱚ ᱪᱮᱛᱟᱱ ᱨᱮ ᱡᱮᱢᱚᱱ ᱵᱟᱠᱚ ᱟᱫᱷᱤᱯᱛᱚ ᱵᱟᱠᱚ ᱡᱟᱢᱟᱣ ᱫᱟᱲᱮᱜ ᱥᱮ ᱟᱵᱚ ᱪᱮᱛᱟᱱ ᱨᱮ ᱵᱟᱠᱚ ᱨᱟᱡᱽ ᱫᱟᱲᱮᱜ ᱢᱟ, ᱚᱱᱟ ᱪᱮᱫ ᱞᱮᱠᱟ ᱵᱚᱱ ᱦᱩᱫᱤᱥᱟ᱾ ᱟᱨ ᱚᱱᱟ ᱪᱮᱫ ᱞᱮᱠᱟ ᱟᱵᱚᱨᱮᱱ ᱦᱚᱲ ᱵᱚᱱ ᱵᱩᱡᱷᱟᱹᱣ ᱫᱟᱲᱮ ᱦᱚᱪᱚ ᱠᱚᱣᱟ, ᱚᱱᱟ ᱱᱤᱛ ᱟᱹᱰᱤ ᱢᱟᱨᱟᱝ ᱠᱟᱛᱷᱟ ᱠᱟᱱᱟ᱾ ᱟᱨ ᱱᱤᱛ ᱯᱮ ᱧᱮᱞᱟ ᱠᱤ ᱡᱟᱦᱟᱸᱭ ᱡᱟᱦᱟᱸᱭ ᱜᱮ, जो भी नेता, जो भी विधायक, जो भी मंत्री, क्योंकि इस एक ऐसी अभी परिस्थिति या एक ऐसा ही बना दिया गया है राजनीति को कि सभी कोई को पैसा का जरूरत होता है, क्योंकि अभी हम जनता भी पैसों पर राजनीति करते हैं। कोई भी कहीं से चुनाव लड़ रहा है, जो जितना पैसा फेंक पाता है, उस हिसाब से वो, मतलब, उसके लिए उसको वोट देता है या उसको आगे बढ़ाता है। और इसी कारण से लोग, हर एक कोई नेता पैसा कमाते हैं। और ये हर एक नेता का है कि अधिक, हर एक नहीं भी बोलेंगे तो कम से कम मैक्सिमम 95% नेता पैसा कमाते हैं। और हमको लगता है कि यहाँ अधिकतर वैसे नेता हैं जिन पर अगर सच्चाई के साथ ईडी या मतलब सीबीआई जांच की जाए, करवाई जाए, जांच, संपत्ति की जांच कराई जाए, तो लगभग लगभग सभी के पास अवैध संपत्ति है। लेकिन मैं यहाँ डायरेक्ट इसकी बात करूंगा, लेकिन फिर भी क्यों एक आदिवासी मुख्यमंत्री को टारगेट किया जा रहा है? एक आदिवासी मुख्यमंत्री पर ही इतना दाबीज क्यों दबाया जा रहा है? मैं एक लिस्ट तैयार कर रहा था, मैं कुछ कुछ चीजें पर देख रहा था। स्मृति ईरानी जब सांसद निधि घोटाला हुआ था 6 करोड़ रुपया का, उस समय कोई भी उसके बारे में कुछ नहीं बोला। ये पूरा पूरी जब स्टार्टिंग में वो चला था, लेकिन भाजपा के आते ही सारा मैनेज हो गया। पीयूष गोयल का जो शेयर घोटाला है, ऊर्जा मंत्री रहते हुए 50,000 करोड़ का घोटाला था, उस पे किसी ने कुछ नहीं बोला। अडानी पावर घोटाला 29,000 करोड़ का, उस पे कुछ नहीं बोला। बीजेपी के व्यापम घोटाला, जो हम लोग सभी जानते हैं, व्यावसायिक परीक्षा मंडल घोटाला 2013 में हुआ था, जिसमें बीजेपी के मध्य प्रदेश से जो हमारे मुख्यमंत्री थे शिवराज सिंह चौहान, उनके समय में हुआ था। और ये शिक्षा मंत्री वहां के थे बीजेपी के लक्ष्मीकांत शर्मा, वो भी इसमें शामिल थे। अभी तक इस केस को जब से खोला गया था, इस केस में 40 से ज्यादा संदिग्ध जो इस केस में या फिर शायद जानते थे या संलिप्त थे, 40 से ज्यादा लोगों की मौतें हुई हैं, संदिग्ध मौत, जिनका अभी तक कोई कुछ नहीं किया गया है। न उस पर जांच की गई है, न सीबीआई जांच की गई है, न कुछ। उसमें एक अक्षय सिंह नामक पत्रकार की भी मृत्यु हुई थी, फिर भी उसमें कोई बोलने वाला नहीं है। नरेंद्र मोदी और देवेंद्र फडणवीस की मिलीभगत से नीरव मोदी घोटाला हुआ था 20,000 करोड़ का, पीएनबी बैंक से जब उन्हें लोन लिया था। राहुल चौकसी जो उनके मामा थे, और उस समय 36 कारोबारी देश छोड़ के फरार हुए थे और उनका सारा पैसा नरेंद्र मोदी को मिला था। उन पर कोई बोलने वाला नहीं था। हेमा मालिनी का जमीन घोटाला हुआ, ये भी एक समय बहुत हाईलाइट हुई थी। हेमा मालिनी का जमीन घोटाला में भी कोई नहीं बोला। चिक्की घोटाला 206 करोड़ रुपये का, उसमें भी कोई नहीं बोला। जय शाह का जो एक घोटाला जय शाह पर हुआ था, उनका कुछ कंपनी चल रहा था और वो कंपनी नेट प्रॉफिट बहुत डाउन में थी और अचानक उनके आते ही 80 करोड़ से पार हो गई थी और बहुत ही, होते ना कि कम समय में वो, उन पर भी स्टार्टिंग में दबिश कसी गई थी, लेकिन बाद में कुछ नहीं, सब हटा दिया गया। यानी एक से एक लिस्ट है जो गैस घोटाला हो गया गुजरात मॉडल पर जब हुई थी, टेलीकॉम घोटाला बीएसएनएल वाला का जगह जो प्राइवेट किया गया था, किसान फसल बीमा योजना, ये तो राफेल से भी बड़ा घोटाला हुआ था, राफेल घोटाला खुद अनिल अंबानी वाला, ये से नोटबंदी घोटाला, मतलब सारे, कोई बीजेपी में अगर जाते, कितनो बड़ा घोटालेबाज हो, कितनो बड़ा भ्रष्टाचारी नेता हो, आप बीजेपी में जा रहे हो तो आप दूध से धुल जा रहे हो, आप पवित्र हो जा रहे हो। यानी इसमें साफ और स्पष्ट रूप से पता चलता है कि बीजेपी अपने सत्ता का भरपूर इस्तेमाल सिर्फ और सिर्फ अपने राजनीतिक स्वार्थ के लिए कर रही है। और ये ईडी, सीबीआई, ये बीजेपी का कठपुतली बनकर नंगा नाच कर रहा है। ये सरकारी संस्थाएं को उन्होंने पूरी तरह अपना प्राइवेट संस्था बना दिया है, जिनको जिस तरह से मोटिवेट कर रहे हैं और उस तरह से वो लोग काम कर रहे हैं। और सिर्फ ईडी, सीबीआई ही नहीं, अब गवर्नर जो इतने बड़े पद पर हैं, आप समझ सकते हैं कि राष्ट्रपति के बाद अगर किन्हीं का, अगर स्टेट के हेड होते, स्टेट के हो, राष्ट्रपति के बाद उन्हीं को तवज्जो दिया जाता है सबसे ज्यादा। एक राज्य के सर्वोच्च पद पर आसीन वो होते हैं। और जिनको केंद्र सरकार हैंडल करती है। तो इनका तो अपना संवैधानिक बात को लेकर संवैधानिक तरीके से चलती है। अब जब बिहार का सरकार, देखिए, ये कल परसों वाली, जब बिहार में सरकार गिरती है तो कितने जल्दी से उनका तुरंत ये बना दिया जाता है ना। कितने जल्दी उनका फिर से उन लोगों को मुख्यमंत्री, मंत्रिमंडल बना दिया जाता है, शपथ के लिए तुरंत राजी हो जाते हैं। लेकिन यहां मुख्यमंत्री ने इस्तीफा दिया, ईडी उनको न्यायिक हिरासत में लेती है। उसके बाद जब फिर ये लोग बहुमत में रहते हुए हमारे चंपई सोरेन जी जाते हैं तो उनको समय नहीं दिया जाता है। आज शाम में गए थे, आज शाम के बाद वहां से फिर उनको समय दिया गया कि विचार करेंगे, बात करेंगे। तो भाई, एक ही देश के अंदर गवर्नर की अलग अलग सोच कैसी? झारखंड में भी बहुत ऐसे नेता हैं। भानु प्रताप शाही हैं, दवा घोटाला में पकड़े गए थे, उन पर भी कसिए, तब ना हम लोग भी माने कि हाँ भाई, एक सही तरीके से बर्ताव हो रही है, या हाँ भाई, जो भी भ्रष्ट हैं, करप्ट हैं, उनको एक ही तरीके से सब पर दाविश कसी जानी चाहिए। भानु प्रताप शाही पर कुछ बात नहीं करते, अवैध संपत्ति के बारे में रणधीर सिंह पर कुछ बात नहीं करते, अमर बाउरी पर कुछ बात नहीं करते। तो क्या सिर्फ विपक्ष के नेता ने ही यहां अवैध संपत्ति जमा किया है? आपने नहीं? यानी आपके नेता संस्कारी, आपके नेता पवित्र, आपके नेता अच्छे, दूसरे के नेता करप्ट हो गए। ये करप्ट भी हैं तो अगर आपके साथ मिल जाते तो वो करप्टेड नहीं है, जो आपके साथ नहीं मिलते हैं वो करप्ट हो गए। और एक चीज बोलना चाहेंगे कि ᱦᱮᱢᱚᱱᱛ ᱥᱚᱨᱮᱱ ᱡᱟᱵᱮ ᱵᱮᱱᱟᱣ ᱞᱮᱱᱟ, ᱟᱵᱚᱨᱮᱱ ᱱᱮᱛᱟ ᱠᱚ ᱢᱤᱫᱴᱮᱱ ᱪᱮᱫ ᱠᱚ ᱜᱟᱹᱞᱛᱤ ᱫᱟ ᱱᱟᱥᱮᱱᱟᱜ ᱦᱟᱸᱜ᱾ ईसाराज, देश में दो संविधान है, एक संविधान आम लोगों के लिए, दूसरा बीजेपी वालों के लिए। सही बात है, एकदम ऐसा ही प्रतीत होता है। और हम तो अब हमको लग रहा है कि अब सच में हम लोग को अपने संविधान, आदिवासी के अपने रूढ़िगत प्रथा, कस्टमरी लॉ को लागू करना पड़ेगा, जिसमें कोई ईडी सीडी कुछ नहीं हो, किसी का कोई ये नहीं चलेगा। ग्राम सभा के तहत कुछ होनी चाहिए। अब वो समय आ गया कि अपना कस्टमरी लॉ को टाइट करना है, क्योंकि संविधान का 13(3) को अनुच्छेद भी ग्राम सभा को वो शक्ति प्रदान करता है, जिसे गैर विधायी स्रोत कहते हैं। अब शायद आदिवासी को एकजुट होना चाहिए। जिस तरह से ये ईडी, सीबीआई बेलगाम घोड़ों की तरह बीजेपी के नेताओं का पालतू बना फिर रहा है, कहीं ऐसा ना आ जाए कि झारखंड के लोग उन्हें रगेद के कूट कूट के भगा दें। और हेमंत सोरेन को अगर किसी ने बिगाड़ा है ना, हेमंत दा के लिए सभी युवा इतने मेहनत करते थे। मुझे याद है दिन भर जब चुनाव का माहौल था, रात रात भर सभी कोई मेहनत करते थे उनके लिए, जेएमएम के लिए। एक सेंटिमेंटल जुड़ा हुआ, खासकर संथालपना के लोगों को तो बहुत ज्यादा। संथालपना के लोगों ने जेएमएम परिवार को क्या नहीं दिया। झारखंड के ब्यूरोक्रेट्स ने ही हेमंत दा को इस दलदल में धकेला है। जो उनके साथ आगे पीछे करते हैं, जो सिर्फ और सिर्फ यहाँ के नहीं, बिहारी हैं, बाहर के हैं, अलग अलग राज्यों के हैं, उन लोगों के चलते ही ये सबसे ज्यादा हुआ है। फैक्ट के साथ बता रहे हैं। जो दिकू प्रवृत्ति, दिकू सोच के है ना, कि जो मेंटेलिटी है, यह सोच के रख ली है कि उनके साथ रहना है, खाना है, पीना है, उनका तलवा चाटना है। लेकिन मन से अभी बता रहा हूं कि बहुत लोग खुश हैं, जो उनके साथ भी रहते थे वो खुश हैं। और दुख है तो यहाँ का असली जनमानस, असली आदिवासी, मूल निवासी, वो बस दुखी है, सिर्फ वही। मुझे तो लगता है ये हेमंत दा के साथ साथ जो उनके सलाहकार हैं, इनको भी ज्यादा दुख नहीं होगा। और दुख हुआ होगा तो सिर्फ इसलिए कि वो चले जाएंगे तो थोड़ा पैसा उनका कम हो जाएगा। सभी झारखंडवासी, सभी युवा हेमंत दा के साथ हैं, क्योंकि जो ये जबरन टाइप से जो ईडी का ये लग रहा है, ये थोड़ा दुखद है। और हमारे नेताओं में एक कमी है कि ᱟᱵᱚᱨᱮᱱ ᱱᱮᱛᱟ ᱫᱚ ᱡᱟᱦᱟᱸᱭ ᱜᱮᱠᱚ ᱞᱟᱦᱟᱜᱼᱟ ᱵᱟᱝ, ᱥᱤᱨᱯ ᱟᱠᱚ ᱠᱚ ᱧᱮᱞᱚᱜᱚᱜᱼᱟ᱾ ᱟᱨ ᱱᱚᱣᱟ ᱨᱮᱭᱟᱜ ᱜᱮ ᱢᱟᱨ ᱠᱚ ᱡᱚᱢ ᱫᱟ ᱱᱤᱛ ᱥᱚᱢᱚᱭ ᱱᱩᱠᱩ᱾ ᱟᱢ ᱟᱢᱟᱜ ᱞᱟᱦᱟ ᱛᱟᱭᱚᱢ ᱮᱠᱮᱱ ᱫᱤᱠᱩ, ᱮᱠᱮᱱ ᱥᱮᱛᱟᱢ ᱫᱚᱦᱚ ᱟᱠᱟᱫ ᱠᱚᱣᱟ᱾ ᱩᱱᱠᱩ ᱟᱹᱥᱩᱞ ᱥᱮᱛᱟ ᱦᱟᱹᱵᱤᱡ ᱢᱟ ᱟᱞᱮ ᱥᱮ ᱡᱟᱦᱟᱸᱭ ᱦᱚᱲ ᱜᱮ ᱤᱱᱟᱹᱜ ᱡᱚᱞᱫᱤ ᱛᱤᱭᱟᱹᱜ ᱜᱮ ᱵᱟᱠᱚ ᱛᱤᱭᱟᱹᱜ ᱫᱟᱲᱮᱭᱟᱜ᱾ ᱟᱢ ᱴᱷᱮᱱ ᱜᱟᱞᱢᱟᱨᱟᱣ ᱞᱟᱦᱟᱨᱮ 100 ᱵᱟᱨ ᱨᱤᱠᱣᱮᱥᱴ, 5 ᱫᱤᱱ, 10 ᱫᱤᱱ, 20 ᱫᱤᱱ, 30 ᱫᱤᱱ ᱞᱟᱜᱟᱜᱼᱟ ᱟᱢ ᱥᱚᱸᱜᱮ ᱧᱟᱯᱟᱢᱚᱜ ᱨᱮ᱾ ᱦᱚᱲ ᱥᱚᱸᱜᱮ ᱥᱮᱱᱴᱤᱢᱮᱱᱴᱟᱞ ᱪᱮᱫ ᱞᱮᱠᱟᱢ ᱡᱩᱲᱟᱹᱜᱼᱟ ᱫᱟᱫᱟ? ᱟᱢ ᱫᱚ ᱡᱟᱢ ᱛᱟᱦᱮᱸ ᱞᱮᱱᱟ ᱵᱟᱝ, ᱵᱟᱵᱟᱣᱟᱜ ᱛᱮ ᱟᱭᱢᱟᱢ ᱧᱟᱢ ᱠᱮᱫᱟ᱾ ᱟᱢ ᱦᱚᱸ ᱱᱤᱛ ᱞᱟᱹᱲᱦᱟᱹᱭ ᱢᱮ, ᱟᱜᱟᱨ ᱚᱱᱠᱟᱢ ᱠᱷᱚᱡᱚᱜ ᱠᱟᱱ ᱠᱷᱟᱡ᱾ ᱟᱢ ᱦᱚᱸ ᱨᱚᱲ ᱢᱮ ᱥᱚᱢᱟᱡᱽ ᱞᱟᱹᱜᱤᱫ ᱠᱮᱴᱮᱡ ᱟᱛᱮ᱾ ᱱᱤᱛ ᱡᱮᱞᱮᱠᱟ ᱱᱚᱣᱟ ᱜᱷᱚᱴᱚᱱᱟ ᱦᱩᱭᱱᱟ, ᱚᱱᱠᱟ ᱞᱮᱠᱟ ᱮᱠᱫᱚᱢ ᱟᱜ ᱠᱤ ᱛᱚᱨᱟ ᱯᱷᱮᱞ ᱡᱟᱱᱟ ᱪᱟᱦᱤᱭᱮ ᱛᱷᱟ᱾ ᱠᱚᱢ ᱜᱮᱭᱟ, ᱫᱷᱤᱨᱮ ᱫᱷᱤᱨᱮ ᱟᱨᱦᱚᱸ ᱵᱚᱱ ᱨᱚᱲ ᱤᱫᱤᱭᱮᱫᱟ, ᱞᱮᱠᱤᱱ ᱟᱨᱦᱚᱸ ᱠᱮᱴᱮᱡ ᱦᱩᱭ ᱛᱮ ᱦᱩᱭ ᱫᱟᱲᱮᱭᱟᱜᱼᱟ ᱠᱚ ᱵᱚᱛᱚᱨ ᱠᱚ ᱤᱰᱤ ᱠᱚᱦᱚᱸ ᱥᱮ ᱠᱮᱱᱫᱨᱚ ᱞᱮᱵᱮᱞ ᱱᱮᱛᱟ ᱠᱚᱦᱚᱸ᱾ ᱠᱤ ᱱᱩᱭ ᱵᱟᱵᱚᱱ ᱥᱟᱵᱮᱭᱟ, ᱵᱟᱠᱷᱟᱡ ᱟᱹᱰᱤ ᱢᱟᱨᱟᱝ ᱦᱟᱝᱜᱟᱢᱟ ᱦᱩᱭ ᱫᱟᱲᱮᱭᱟᱜᱼᱟ᱾ ᱱᱚᱰᱮᱱ ᱠᱚ ᱪᱷᱟᱛᱨᱚ ᱠᱚ ᱨᱟᱸᱜᱟᱣ ᱠᱟᱱᱟ, ᱟᱭᱢᱟ ᱦᱚᱲ ᱠᱟᱱᱟ ᱠᱚ ᱡᱟᱦᱟᱸᱭ ᱫᱚᱠᱚ ᱢᱚᱡᱽ ᱵᱟᱠᱚ ᱟᱹᱭᱠᱟᱹᱣ ᱮᱫᱟ᱾ ᱞᱮᱠᱤᱱ ᱡᱚᱛᱚ ᱦᱚᱲ ᱴᱷᱮᱱ ᱤᱧ ᱱᱮᱦᱚᱨᱚᱜ ᱠᱟᱱᱟ ᱠᱤ ᱢᱤᱫᱴᱮᱱ ᱟᱹᱫᱤᱵᱟᱹᱥᱤ ᱢᱩᱠᱷᱭᱚᱢᱚᱱᱛᱨᱤ ᱠᱟᱱᱟᱭ, ᱡᱟᱦᱟᱸᱭ ᱫᱚ ᱱᱚᱣᱟ ᱥᱚᱸᱜᱮ ᱞᱟᱹᱲᱦᱟᱹᱭ ᱠᱟᱱᱟ, ᱚᱱᱟᱛᱮ ᱡᱚᱛᱚ ᱦᱚᱲ ᱵᱚᱱ ᱜᱚᱲᱚ ᱟᱭᱟ᱾ ᱟᱨ ᱦᱮᱢᱚᱱᱛ ᱫᱟ ᱴᱷᱮᱱ ᱦᱚᱸ ᱡᱮᱢᱚᱱ ᱱᱚᱣᱟ ᱢᱮᱥᱮᱡᱽ ᱢᱤᱫ ᱫᱤᱱ ᱪᱟᱞᱟᱜ ᱢᱟ, ᱠᱤ ᱡᱟᱦᱟᱸᱭ ᱠᱚ ᱟᱢ ᱞᱟᱹᱜᱤᱫ ᱠᱚ ᱦᱩᱫᱤᱥ ᱫᱟ, ᱟᱨ ᱟᱢ ᱞᱟᱹᱜᱤᱫ ᱦᱩᱫᱤᱥ ᱣᱟᱞᱟ ᱫᱚ ᱡᱚᱛᱚ ᱠᱚ ᱞᱟᱦᱟᱨᱮ ᱟᱢᱨᱮᱱ ᱥᱚᱢᱟᱡᱽ ᱨᱮᱱ ᱦᱚᱲ ᱠᱟᱱᱟ ᱠᱚ᱾ ᱢᱟᱨᱟᱝ ᱵᱩᱨᱩ ᱴᱷᱮᱱ ᱤᱧ ᱱᱮᱦᱚᱨᱚᱜᱼᱟ ᱠᱤ ᱞᱚᱜᱚᱱ ᱜᱮ ᱵᱟᱦᱨᱮᱢ ᱩᱰᱩᱠᱚᱜ ᱢᱟ, ᱟᱨᱮᱢ ᱦᱩᱫᱤᱥ ᱢᱟ, ᱦᱮᱢᱚᱱᱛ ᱫᱟ, ᱜᱩᱱᱟᱹᱱᱟᱢᱟᱢ ᱡᱮ ᱟᱯᱱᱟᱨ ᱨᱮᱱ ᱦᱚᱲ ᱪᱮᱫ ᱞᱮᱠᱟ ᱥᱟᱶᱛᱮᱧ ᱫᱚᱦᱚ ᱠᱚᱣᱟ᱾ ᱟᱜᱟᱨ ᱢᱤᱫᱴᱮᱱ ᱵᱟᱨᱭᱟ ᱮᱴᱟᱜ ᱦᱚᱲᱮᱢ ᱫᱚᱦᱚ ᱠᱚ ᱠᱟᱜ ᱠᱚ, ᱵᱟᱨᱭᱟ ᱯᱮᱭᱟ ᱟᱯᱱᱟᱨ ᱦᱚᱲ ᱦᱚᱸ ᱫᱚᱦᱚ ᱠᱚ ᱟᱯᱱᱟᱨ ᱥᱟᱶᱛᱮ᱾ और सबसे ज्यादा गुस्सा तो मुझे, पर्सनली मैं बोल रहा हूं कि सबसे ज्यादा गुस्सा मुझे आ रहा तो निशिकांत दुबे पर। और निशिकांत दुबे जैसा हर एक सांसद, विधायक को अब इस बार तो टारगेट करना है, जो यहां का नहीं है, दूसरे राज्य से आके कुछ लोग यहां सिर्फ और सिर्फ राजनीति करने आए हैं। ᱟᱨ ᱤᱧᱟᱹᱜ ᱢᱚᱱᱮ ᱢᱮᱱᱟᱜᱼᱟ, ᱱᱚᱣᱟ ᱫᱚᱢ ᱟᱜᱟᱨ 2024 ᱨᱮᱭᱟᱜ ᱞᱳᱠᱥᱚᱵᱷᱟ ᱪᱩᱱᱟᱣ ᱨᱮᱦᱚᱸ ᱥᱤᱨᱯ ᱫᱟᱬᱟ ᱞᱟᱹᱜᱤᱫ, ᱡᱚᱢ ᱞᱟᱹᱜᱤᱫ ᱯᱚᱭᱥᱟ ᱠᱚ ᱮᱢᱟ ᱫᱤᱧᱟ, ᱡᱟᱦᱟᱸᱭ ᱠᱚ ᱯᱷᱟᱱᱰᱤᱝ ᱠᱮᱫᱟ, ᱧᱮᱞ ᱤᱧ ᱴᱷᱮᱱ ᱯᱚᱭᱥᱟ ᱫᱚ ᱵᱟᱹᱱᱩᱜᱼᱟ᱾ ᱨᱚᱲ ᱫᱟᱹᱧ, ᱥᱚᱢᱟᱡᱽ ᱞᱟᱹᱜᱤᱫ, ᱡᱟᱹᱛᱤ ᱜᱤᱧ ᱨᱚᱲ ᱫᱟ, ᱞᱮᱠᱤᱱ ᱤᱧ ᱴᱷᱮᱱ 1 ᱴᱟᱠᱟ ᱦᱚᱸ ᱯᱚᱭᱥᱟ ᱵᱟᱹᱱᱩᱜᱼᱟ᱾ ᱟᱨ ᱡᱟᱦᱟᱸᱭ ᱜᱮ ᱟᱜᱟᱨ ᱠᱚ ᱮᱢᱟ ᱫᱤᱧᱟ ᱵᱟᱝ, ᱛᱟᱦᱞᱮ ᱫᱤᱱ ᱨᱟᱛ ᱤᱧ ᱮᱠ ᱪᱟᱵᱟᱭᱟ, ᱥᱤᱨᱯ ᱚᱨ ᱥᱤᱨᱯ ᱱᱩᱭ ᱱᱤᱥᱤᱠᱟᱱᱛ ᱫᱩᱵᱮ ᱱᱚᱰᱮ ᱠᱚ ᱞᱟᱜᱟ ᱞᱟᱹᱜᱤᱫ ᱛᱚ ᱠᱟᱞᱟ ᱨᱮ᱾ इतना खराब मेंटेलिटी का आदमी है ये, इतना तुच्छ और ये समझ के रखा है ये निशिकांत दुबे आदिवासियों को। गालियां देते फिरता है, मूर्ख, जाहिल, गंवार, उस कैटेगरी से देखता है। सबसे पहले तो इस बार सभी युवाओं से अनुरोध है, अपील है, रिक्वेस्ट है कि वैसे लोग जो बाहर के हैं, वैसे लोग जो खतियानी नहीं हैं, उन लोगों को बाहर का रास्ता दिखाना चाहिए। एक एक लोगों को चिन्हित करके लिस्ट हर एक व्हाट्सएप, हर एक लोगों के फोन तक वो जाना चाहिए कि कौन हमारे झारखंड के हैं और कौन हमारे बाहर के हैं। और सच बात बताऊं तो किसी क्षेत्र का सही तरीके से विकास ना सिर्फ वहां का क्षेत्रीय दल ही कर सकता है। बाहर की पार्टियां नहीं, बड़ी पार्टियां नहीं, केंद्र की पार्टियां नहीं। यह फैक्ट है। बाहर की पार्टियां जब भी बनती है ना, भले ही उनको कोई भी नेतृत्व कर रहा हो स्टेट में, जब वो पार्टी बनती है बाहर के लोगों को, क्योंकि वो तीन चार स्टेट में है, पांच स्टेट में है, 10 स्टेट में है, उनको चलाने वाला और 17 जगह घूमता है, यहां से उनको पैसा देने वाला कोई नहीं है। लेकिन हां, झारखंड में उनको अभ्रक मिलता है, कोयला मिलता है, बॉक्साइट मिलता है, गिट्टी मिलता है, पत्थर मिलता है, बालू मिलता है। वो यहां सिर्फ और सिर्फ इन सब चीजों का दोहन करने आते हैं। यहां सिर्फ और सिर्फ उन सब चीजों को बेचने आते हैं, यहां के गरीबों का खून चूसने आते हैं, यहां अपना राजनीतिक स्वार्थ के लिए आते हैं, ताकि यहां राजनीति किया जा सके, यहां के लोगों को जितना गरीब है और गरीब बनाया जा सके, और यहां के सारे खनिज संपदा और यहां के सारे पैसों को लूट सके बाहर। 2024 हम सभी युवाओं के लिए बहुत महत्वपूर्ण रहेगा। 2024 में हम लोग को इस बार तय करना होगा कि आप किसको देखना चाहते हैं, एक नेता के रूप में, एक क्षेत्र का बेटा के रूप में। क्योंकि हमारे लोग झारखंडी मुद्दे पे बोलते कहाँ हैं? हमारे झारखंड के नेता भी नहीं बोलते हैं। इसी का फायदा बाहर वाले उठा रहे हैं। हमारे बीच आकर हमारे ऊपर ही राजनीति करके चला जाते हैं। जितने भी साथी हैं, मैं शेयर करना तो नहीं बोलूंगा, आप सबको अच्छा लगेगा या जन जन तक पहुंचाना है, क्योंकि अगर मेरी बातों से अगर दो लोग भी सुनते हैं ना, दो लोग भी अगर समझते हैं, तो बड़ी बात है। जितने भी साथी हैं, इसलिए सबसे रिक्वेस्ट है कि इन सब बातों को या इनको फेसबुक के माध्यम से, व्हाट्सएप के माध्यम से शेयर करें, लोगों तक जाए, लोगों तक समझे, लोग समझे हमारी बातों को, हमारी भावनाओं को समझे। और मैं ये नहीं बोलता किसी के लिए सपोर्ट कीजिए, आप हेमंत सोरेन को सपोर्ट कीजिए, मैं ये भी नहीं बोलूंगा। मैं ये बोलूंगा कि आदिवासियत को सपोर्ट कीजिए। बीजेपी का इस तरह से ईडी का यूज करना, कहीं ना कहीं लोकतंत्र पर खतरा है, कहीं ना कहीं लोकतांत्रिक व्यवस्था को कमजोर करने की एक साजिश है रची रचाई। इसलिए सभी युवाओं को साथ आना पड़ेगा। झारखंड में अब किसी बाहरी तत्वों की राजनीति नहीं चलने देनी है। झारखंड में वही आएगा जो झारखंड का है। जो यहां के अंतिम सर्वे सेटलमेंट का है, जो यहाँ के भाषा भाषा संस्कृति को जानता है, समझता है, लोगों को समझा है, परखा है, जो जमीन से यहाँ का जुड़ा हुआ है। ऐसे लोगों को इस बार सबक सिखाना है जो सिर्फ और सिर्फ राजनीति करने, अपने निजी स्वार्थ, पैसा कमाने, लूट खसोट की करने की सोच करके आते हैं। और कहीं ना कहीं ᱟᱵᱚᱨᱮᱱ ᱦᱚᱲ ᱫᱚ ᱥᱮᱠᱮᱱᱰ ᱯᱷᱮᱡᱽ ᱛᱮᱭᱟᱨ ᱞᱟᱹᱜᱤᱫ ᱜᱮ ᱵᱟᱠᱚ ᱠᱟᱹᱢᱤᱭᱟ᱾ ᱟᱹᱰᱤ ᱢᱟᱨᱟᱝ ᱵᱷᱩᱞ ᱠᱟᱱᱟ ᱱᱚᱣᱟ ᱠᱚ᱾ ᱟᱨ ᱤᱧ ᱢᱟ ᱵᱟᱨ ᱵᱟᱨᱤᱧ ᱢᱮᱱ ᱠᱤ ᱦᱮᱢᱚᱱᱛ ᱫᱟ ᱟᱜᱟᱨ ᱥᱟᱹᱨᱤ ᱜᱮ ᱦᱩᱫᱤᱥᱮᱫ ᱠᱟᱱ ᱠᱷᱟᱡ ᱪᱮᱫ ᱦᱚᱸ ᱵᱟᱝ, ᱦᱟᱨᱮᱠ ᱡᱤᱞᱟ ᱠᱷᱚᱡ, ᱦᱟᱨᱮᱠ ᱡᱤᱞᱟ ᱠᱷᱚᱡ ᱵᱟᱨᱭᱟ ᱠᱟᱛᱮ ᱠᱚᱲᱟ CMO ᱨᱮ ᱫᱚᱦᱚ ᱠᱚᱢᱟ ᱟᱭᱟᱜ ᱨᱟᱸᱪᱤ ᱚᱯᱷᱤᱥ ᱨᱮ᱾ ᱟᱨ ᱩᱱᱠᱩ ᱫᱚ ᱪᱮᱫ ᱦᱚᱸ ᱵᱟᱝ, ᱥᱟᱶ ᱛᱮᱠᱚ ᱛᱟᱦᱮᱱᱟ, ᱟᱠᱚ ᱟᱠᱚ ᱪᱷᱮᱛᱨᱚ ᱨᱮᱭᱟᱜ ᱢᱩᱫᱽᱫᱟ, ᱟᱠᱚ ᱟᱠᱚ ᱡᱤᱞᱟ ᱨᱮᱭᱟᱜ ᱠᱩᱪ ᱵᱷᱤ ᱮᱥᱟ ᱢᱩᱫᱽᱫᱟ, ᱥᱮᱱᱥᱤᱴᱤᱵᱷ ᱢᱩᱫᱽᱫᱟ, ᱥᱮ ᱚᱱᱠᱟᱱ ᱫᱩᱠ ᱛᱟᱠᱞᱤᱯ ᱡᱟᱦᱟᱸ ᱫᱚ ᱦᱚᱲ ᱠᱚ ᱡᱩᱡᱷᱟᱹᱜ ᱠᱟᱱ, ᱡᱟᱦᱟᱸ ᱫᱚ ᱚᱱᱟ ᱦᱚᱲ ᱚᱱᱛᱮ ᱠᱚ ᱚᱱᱟ ᱨᱮᱱᱟᱜ ᱠᱚ ᱥᱟᱢᱱᱟᱭᱮᱫ ᱠᱟᱱ, ᱚᱱᱟ ᱫᱩᱠ ᱛᱟᱠᱞᱤᱯ ᱠᱷᱟᱹᱞᱤ ᱚᱸᱰᱮ ᱞᱩᱛᱩᱨ ᱦᱟᱹᱵᱤᱡ ᱠᱚ ᱤᱫᱤᱭᱮᱭᱟ᱾ ᱟᱨ ᱪᱮᱫ ᱦᱚᱸ ᱵᱟᱝ, ᱦᱮᱢᱚᱱᱛ ᱫᱟᱭ ᱵᱟᱝ ᱨᱮᱦᱚᱸ ᱠᱷᱟᱹᱞᱤ ᱩᱱᱠᱩ ᱫᱤᱥᱟ ᱱᱤᱨᱫᱮᱥ ᱮᱢᱟ ᱠᱚᱣᱟ, ᱦᱮᱸ ᱢᱟ ᱱᱚᱸᱰᱮ ᱠᱷᱚᱡ ᱯᱷᱳᱱ ᱯᱮ, ᱡᱤᱞᱟ ᱨᱮᱱ ᱠᱟᱞᱮᱠᱴᱚᱨ ᱠᱟᱱᱟᱭ, DM ᱠᱟᱱᱟᱭ, ᱩᱱᱠᱩ ᱠᱚ ᱯᱷᱳᱱ ᱠᱚᱣᱟ, ᱥᱮ ᱡᱟᱦᱟᱱ ᱯᱚᱫᱟᱫᱷᱤᱠᱟᱨᱤ ᱠᱷᱚᱡ ᱜᱮ, ᱡᱟᱦᱟᱱ ᱯᱚᱫᱟᱫᱷᱤᱠᱟᱨᱤ ᱡᱟᱦᱟᱸᱭ ᱫᱚ ᱚᱱᱟ ᱵᱤᱵᱷᱟᱜᱽ ᱠᱷᱚᱡ ᱢᱮᱱᱟᱭ, ᱩᱱᱠᱩ ᱠᱚ ᱯᱷᱳᱱ ᱠᱚᱣᱟ᱾ CMO ᱠᱷᱚᱡ, CM office ᱠᱷᱚᱡ ᱢᱤᱫ ᱫᱚᱢ ᱠᱚᱞ ᱦᱮᱡ ᱞᱮᱱ ᱠᱷᱟᱡ ᱟᱯᱱᱮ ᱟᱯ ᱵᱟᱯ ᱵᱟᱯ ᱠᱟᱛᱮ ᱠᱚ ᱠᱟᱹᱢᱤᱭᱟ᱾ ᱡᱚᱨᱩᱨᱤ ᱵᱟᱝ ᱠᱟᱱᱟ ᱡᱚᱛᱚ ᱡᱤᱱᱤᱥ ᱨᱮ ᱦᱮᱢᱚᱱᱛ ᱫᱟ ᱨᱚᱲ ᱦᱩᱭᱩᱜ ᱛᱟᱭᱟ᱾ ᱱᱤᱭᱟᱹ ᱦᱚᱸ ᱛᱚ ᱵᱟᱝ ᱦᱩᱭᱩᱜ ᱠᱟᱱᱟ ᱛᱚ᱾ ᱩᱱᱤ ᱴᱷᱮᱡ ᱜᱟᱞᱢᱟᱨᱟᱣ ᱞᱟᱹᱜᱤᱫ ᱯᱤᱱᱴᱩ ᱴᱷᱮᱡ, ᱩᱱᱤ ᱴᱷᱮᱡ ᱜᱟᱞᱢᱟᱨᱟᱣ ᱞᱟᱹᱜᱤᱫ ᱦᱟᱹᱱᱤ ᱴᱷᱮᱡ, ᱩᱱᱤ ᱴᱷᱮᱡ ᱜᱟᱞᱢᱟᱨᱟᱣ ᱞᱟᱹᱜᱤᱫ ᱱᱩᱭ ᱴᱷᱮᱡ ᱯᱮᱨᱣᱤ ᱯᱮᱨᱣᱤ ᱛᱮᱢ ᱛᱷᱟᱠᱟᱣ ᱪᱟᱵᱟᱜᱼᱟ᱾ ᱟᱢ ᱡᱟᱱᱛᱟ ᱢᱟᱢ ᱧᱟᱯᱟᱢ ᱦᱚᱸ ᱵᱟᱢ ᱧᱟᱯᱟᱢ ᱫᱟᱲᱮ᱾ ᱛᱤᱱ ᱜᱷᱟᱹᱲᱤᱢ ᱧᱟᱯᱟᱢᱚᱜᱼᱟ? ᱡᱚᱵ ᱟᱢ ᱥᱮᱫ ᱨᱮ ᱨᱮᱞᱤ ᱢᱮᱱᱟᱜᱼᱟ, ᱟᱢ ᱥᱮᱫ ᱨᱮ ᱤᱭᱟᱹ ᱠᱟᱱᱟ, ᱛᱚ ᱵᱷᱟᱭ ᱡᱟᱵ ᱡᱟᱵ ᱚᱸᱰᱮ ᱢᱟ ᱠᱟᱛᱷᱟ ᱠᱷᱟᱹᱞᱤᱢ ᱧᱟᱯᱟᱢ ᱠᱮᱫᱮ, ᱤᱭᱟᱹ ᱠᱮᱫᱮᱢ, ᱟᱸᱡᱚᱢ ᱛᱟᱢᱟ, ᱦᱩᱭᱱᱟ ᱵᱷᱤᱲ ᱵᱷᱟᱲ ᱨᱮ᱾ ᱥᱚᱢᱚᱭ ᱫᱚ ᱵᱩᱡᱮᱫ ᱠᱟᱱ ᱜᱤᱭᱟᱹᱧ, ᱟᱹᱰᱤ ᱢᱟᱨᱟᱝ ᱪᱷᱮᱛᱨᱚ ᱠᱟᱱᱟ, ᱜᱚᱴᱟ ᱫᱟᱬᱟ ᱦᱩᱭᱩᱜ ᱠᱟᱱ ᱛᱟᱭᱟ, ᱞᱮᱠᱤᱱ ᱮᱱᱦᱚᱸ ᱟᱢ ᱵᱟᱢ ᱧᱟᱯᱟᱢᱚᱜ ᱫᱟᱲᱮᱭᱟᱜ ᱠᱟᱱ ᱨᱮᱦᱚᱸ, ᱟᱢᱨᱮᱱ ᱱᱚᱝᱠᱟᱱ ᱦᱚᱲ, ᱢᱚᱡᱽ ᱦᱚᱲ, ᱡᱟᱦᱟᱸᱭ ᱫᱚ ᱟᱯᱱᱟᱨ ᱥᱚᱢᱟᱡᱽ ᱞᱟᱹᱜᱤᱫ ᱮᱠᱫᱚᱢ ᱠᱮᱴᱮᱡ ᱟᱛᱮ ᱦᱩᱫᱤᱥᱮᱫ ᱠᱟᱱ, ᱩᱱᱤ ᱫᱚᱦᱚᱭᱮ ᱢᱮ ᱟᱢ ᱥᱟᱶᱛᱮ ᱦᱟᱸᱰᱮ ᱨᱟᱸᱪᱤ ᱨᱮ᱾ ᱟᱨ ᱮᱠ ᱮᱠ ᱠᱟᱛᱷᱟ ᱡᱮᱢᱚᱱ ᱚᱱᱛᱮ ᱠᱷᱚᱱ ᱟᱛᱳ ᱨᱮᱱᱟᱜ ᱠᱚ ᱦᱟᱛᱟᱣ ᱢᱟ, ᱦᱤᱡᱩᱜ ᱠᱚ ᱪᱟᱞᱟᱜ ᱠᱚ, ᱩᱱᱠᱩ ᱞᱟᱹᱜᱤᱫ ᱯᱟᱥ ᱛᱟᱦᱮᱱ ᱫᱚᱨᱠᱟᱨ ᱢᱟ, ᱛᱟᱠᱤ ᱟᱢ ᱠᱟᱱᱮᱠᱥᱚᱱ ᱮᱢ ᱫᱚᱦᱚ ᱫᱟᱲᱮᱭᱟᱜᱼᱟ ᱩᱱᱠᱩ ᱥᱟᱶᱛᱮ᱾ ᱟᱥᱚᱞ ᱨᱮ ᱱᱤᱛ ᱡᱚᱛᱚ ᱥᱚᱢᱟᱡᱽ ᱤᱱᱟᱹᱜ ᱞᱟᱦᱟ ᱠᱚ ᱵᱟᱲᱦᱟᱜ ᱠᱟᱱᱟ, ᱟᱨ ᱟᱵᱚ ᱥᱚᱢᱟᱡᱽ ᱨᱮᱫᱚ ᱱᱤᱛ ᱦᱟᱹᱵᱤᱡ ᱪᱮᱫ ᱪᱤᱠᱟᱹᱣ ᱠᱟᱱᱟ ᱠᱤ ᱥᱟᱢᱟᱡᱤᱠ ᱟᱨ ᱨᱟᱡᱽᱱᱤᱛᱤᱠ ᱪᱮᱛᱱᱟ ᱜᱮ ᱵᱟᱹᱱᱩᱜᱼᱟ᱾ ᱥᱟᱢᱟᱡᱤᱠ ᱨᱟᱡᱽᱱᱤᱛᱤᱠ ᱪᱮᱛᱱᱟ ᱜᱮ ᱪᱟᱵᱟᱣ ᱠᱟᱱ ᱛᱟᱵᱚᱱᱟ ᱟᱵᱚ, ᱠᱤ ᱥᱚᱨᱠᱟᱨ ᱨᱮᱵᱚᱱ ᱦᱮᱡ ᱞᱮᱱᱠᱷᱟᱡ ᱥᱮ ᱟᱵᱚᱣᱟᱜ ᱵᱮᱱᱟᱣ ᱞᱮᱱᱠᱷᱟᱡ, ᱥᱚᱨᱠᱟᱨ ᱵᱮᱱᱟᱣ ᱞᱮᱱᱠᱷᱟᱡ ᱛᱤᱱᱟᱹᱜ ᱦᱟᱹᱵᱤᱡ ᱵᱚᱱ ᱞᱟᱦᱟ ᱫᱟᱲᱮᱭᱟᱜᱼᱟ᱾ ᱪᱮᱫᱟᱜ ᱥᱮ ᱚᱠᱚᱭ ᱦᱚᱸ ᱵᱮᱱᱟᱣ ᱠᱟᱛᱮ ᱯᱩᱨᱟᱹ ᱠᱚᱢ ᱞᱟᱹᱜᱤᱫ ᱫᱚ ᱵᱟᱠᱚ ᱦᱩᱫᱤᱥ ᱠᱟᱫᱟ, ᱥᱤᱨᱯ ᱟᱠᱚ ᱟᱠᱚᱣᱟᱜ ᱜᱷᱟᱨᱚᱸᱡᱽ, ᱟᱠᱚᱣᱟᱜ ᱚᱲᱟᱜ ᱦᱟᱹᱵᱤᱡ ᱠᱚ ᱦᱩᱫᱤᱥ ᱠᱟᱫᱟ᱾ ᱛᱚ ᱱᱚᱣᱟ ᱢᱮᱱᱴᱟᱞᱤᱴᱤ ᱠᱷᱚᱱ ᱡᱚᱵ ᱛᱚᱠ ᱵᱟᱵᱚᱱ ᱠᱮᱴᱮᱡᱚᱜᱼᱟ ᱟᱨ ᱠᱮᱴᱮᱡ ᱠᱟᱛᱮ ᱢᱤᱫᱴᱮᱱ ᱠᱟᱴᱴᱟᱨ ᱥᱳᱪ ᱠᱮ ᱥᱟᱛᱷ ᱟᱵᱚᱨᱮᱱ ᱠᱚᱲᱟ ᱜᱤᱫᱽᱨᱟᱹ ᱵᱟᱵᱚᱱ ᱞᱟᱦᱟ ᱠᱚᱣᱟ ᱟᱨ ᱚᱱᱠᱟ ᱡᱟᱭᱜᱟ ᱠᱷᱚᱱ ᱟᱯᱱᱟᱨ ᱢᱩᱫᱽᱫᱟ ᱞᱟᱹᱜᱤᱫ ᱠᱮᱴᱮᱡ ᱠᱟᱛᱮ ᱵᱟᱠᱚ ᱨᱚᱲ ᱫᱟᱲᱮᱭᱟᱜ ᱠᱷᱟᱡ ᱵᱮᱠᱟᱨ ᱜᱮᱭᱟᱵᱚᱱ᱾ ᱥᱟᱦᱤ ᱵᱟᱛ ᱦᱮ᱾ ᱱᱤᱛ ᱟᱜᱟᱨ ᱠᱮᱴᱮᱡ ᱟᱛᱮ ᱟᱵᱚᱨᱮᱱ ᱤᱭᱟᱹ ᱠᱚ ᱵᱟᱠᱚ ᱛᱟᱦᱮᱱ ᱠᱷᱟᱡ ᱟᱨ ᱠᱚ ᱥᱟᱠᱲᱟ ᱤᱫᱤ ᱢᱮ ᱱᱩᱠᱩ ᱴᱷᱮᱡ ᱫᱚ᱾ ᱥᱚᱢᱚᱭ ᱱᱤᱛ ᱫᱚ ᱩᱱᱠᱩ ᱩᱫᱩᱜ ᱨᱮᱭᱟᱜ ᱦᱚᱸ ᱥᱚᱢᱚᱭ ᱠᱟᱱᱟ᱾ ᱟᱢ ᱵᱚᱛᱚᱨᱚᱜ ᱠᱷᱟᱡ ᱮᱢ, ᱤᱱᱟᱹᱜ ᱠᱚ ᱵᱚᱛᱚᱨ ᱦᱚᱪᱚ ᱢᱮᱭᱟ᱾ ᱡᱟᱛᱮ ᱠᱮᱴᱮᱡ ᱛᱮᱢ ᱞᱟᱹᱲᱦᱟᱹᱭ, ᱤᱱᱟᱹᱜ ᱢᱚᱡᱟ᱾ ᱟᱭᱢᱟ ᱠᱚᱲᱟ ᱢᱮᱱᱟᱜ ᱵᱚᱱᱟ, ᱟᱭᱢᱟ ᱠᱚᱲᱟ ᱡᱟᱦᱟᱸᱭ ᱫᱚᱵᱚᱱ ᱚᱞᱚᱜ ᱯᱟᱲᱦᱟᱣ ᱠᱟᱱᱟ, ᱢᱚᱡᱽ ᱛᱮᱵᱚᱱ ᱵᱟᱰᱟᱭᱟ, ᱥᱚᱢᱟᱡᱽ ᱵᱟᱨᱮ ᱨᱮᱱᱟᱜ ᱫᱩᱠ ᱫᱟᱨᱫ ᱵᱚᱱ ᱵᱩᱡᱽ ᱫᱟᱲᱮᱭᱟᱜ ᱠᱟᱱᱟ, ᱛᱟᱠᱞᱤᱯ ᱵᱚᱱ ᱧᱮᱞ ᱫᱟᱲᱮᱭᱟᱜ ᱠᱟᱱᱟ᱾ ᱱᱩᱠᱩ ᱠᱚ ᱡᱮᱢᱚᱱ ᱵᱚᱱ ᱞᱟᱦᱟᱜ ᱢᱟ, ᱡᱟᱛᱮ ᱠᱚᱲᱟ ᱠᱚ ᱢᱮᱱᱟᱜ ᱵᱚᱱᱟ᱾ ᱟᱵᱚ ᱯᱚᱧᱪᱟᱭᱮᱛ ᱯᱚᱧᱪᱟᱭᱮᱛ, ᱟᱛᱳ ᱟᱛᱳ ᱴᱤᱢ ᱵᱚᱱ ᱵᱮᱱᱟᱣ ᱢᱟ, ᱴᱤᱢ ᱣᱟᱨᱠ ᱟᱵᱚᱱ᱾ ᱪᱮᱫᱟᱜ ᱥᱮ ᱟᱵᱚᱨᱮᱱ ᱦᱚᱲ ᱠᱚᱫᱚ ᱦᱟᱸᱜ ᱱᱤᱛ ᱵᱟᱠᱚ ᱵᱩᱡᱽ ᱫᱟ, ᱟᱭᱢᱟ ᱱᱚᱝᱠᱟᱱ ᱢᱩᱫᱽᱫᱟ ᱠᱚ ᱠᱟᱱᱟ᱾ ᱟᱵᱚ ᱩᱱᱠᱩ ᱫᱚ ᱮᱰᱤ ᱯᱷᱤᱰᱤ ᱫᱚ ᱪᱮᱫ ᱠᱚ ᱵᱩᱡᱟ, ᱪᱤᱞᱤ ᱠᱟᱱᱟ ᱠᱚ? ᱛᱚ ᱟᱭᱢᱟ ᱢᱩᱫᱽᱫᱟ ᱱᱚᱝᱠᱟᱱ ᱢᱮᱱᱟᱜᱼᱟ ᱱᱚᱰᱮᱱᱟᱜ, ᱡᱮ ᱰᱮᱢᱳᱜᱨᱟᱯᱷᱤ ᱪᱮᱫ ᱞᱮᱠᱟ ᱵᱚᱫᱚᱞᱚᱜ ᱠᱟᱱᱟ, ᱚᱱᱟ ᱠᱚ ᱵᱟᱨᱮᱛᱮ ᱵᱟᱠᱚ ᱵᱟᱰᱟᱭᱟ ᱡᱟᱹᱥᱛᱤ, ᱪᱮᱛᱟᱱ ᱪᱮᱛᱟᱱ ᱠᱚ ᱡᱟᱦᱟᱱᱟᱜ ᱠᱚ ᱨᱚᱲᱟ, ᱢᱚᱛᱞᱚᱵ ᱠᱩᱪ ᱰᱤᱴᱮᱞ ᱠᱮ ᱥᱟᱛᱷ ᱡᱟᱦᱟᱸᱭ ᱫᱚ ᱯᱟᱲᱦᱟᱣ ᱠᱟᱱᱟ ᱵᱚᱱ, ᱟᱵᱚ ᱵᱚᱱ ᱵᱟᱰᱟᱭᱟ᱾ ᱛᱚ ᱟᱵᱚ ᱪᱮᱫ ᱞᱮᱠᱟ ᱠᱮᱴᱮᱡ ᱟᱛᱮ ᱟᱵᱚᱣᱟᱜ ᱥᱟᱸᱫᱮᱥ ᱥᱮ ᱟᱵᱚ ᱡᱟᱦᱟᱱᱟᱜ ᱵᱚᱱ ᱦᱩᱫᱤᱥ ᱧᱟᱢᱮᱫ ᱠᱟᱱ ᱞᱟᱦᱟᱛᱮ ᱞᱟᱹᱜᱤᱫ, ᱦᱤᱡᱩᱜ ᱠᱟᱱ 10 ᱥᱟᱞ, 20 ᱥᱟᱞ, 30 ᱥᱟᱞ, 40 ᱥᱟᱞ ᱞᱟᱦᱟ ᱞᱟᱹᱜᱤᱫ, ᱚᱱᱟ ᱠᱚ ᱟᱵᱚᱨᱮᱱ ᱦᱚᱲ ᱵᱚᱱ ᱵᱩᱡᱷᱟᱹᱣ ᱠᱚᱢᱟ᱾ ᱟᱨ ᱠᱟᱹᱢᱤ ᱵᱚᱱ ᱭᱩᱣᱟ ᱠᱚ, ᱥᱚᱝᱜᱷᱚᱨᱥ ᱤᱫᱤᱭ ᱵᱚᱱ ᱢᱟ, ᱪᱮᱫ ᱞᱮᱠᱟᱛᱮ ᱟᱵᱚ ᱢᱚᱡᱽ ᱡᱟᱭᱜᱟ ᱨᱮᱵᱚᱱ ᱥᱮᱴᱮᱨ ᱫᱟᱲᱮᱭᱟᱜᱼᱟ ᱟᱨ ᱟᱵᱚᱨᱮᱱ ᱥᱚᱢᱟᱡᱽ ᱨᱮᱱ ᱦᱚᱲ ᱥᱚᱸᱜᱮ ᱵᱚᱱ ᱥᱮ ᱩᱱᱠᱩ ᱞᱟᱹᱜᱤᱫ ᱵᱚᱱ ᱠᱟᱹᱢᱤ ᱫᱟᱲᱮᱭᱟᱜᱼᱟ᱾ बीजेपी के नज़र यहाँ के गरीब पिछड़ा आदिवासियों के ऊपर नहीं है। उसका नज़र आदिवासी जहाँ रहते हैं, उस जमीन के नीचे जो खदान है, उसका नज़र उस पे है। लोहा, कोयला, बॉक्साइट, यूरेनियम, मूल मकसद यहाँ के गरीब आदिवासी को उजाड़ना। एकदम, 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 एकदम सच बात है। सिर्फ और ᱛᱷᱚᱲᱟ ᱫᱮᱨ ᱞᱟᱦᱟ ᱨᱮᱦᱚᱸ ᱚᱱᱟᱜᱤᱧ ᱢᱮᱱ ᱠᱮᱫᱟ ᱠᱤ ᱥᱤᱨᱯ ᱚᱨ ᱥᱤᱨᱯ ᱱᱚᱰᱮᱱᱟᱜ ᱠᱷᱟᱱᱤᱡᱽ ᱥᱚᱢᱯᱚᱫᱟ ᱨᱟᱪᱟᱜ ᱛᱩᱫ ᱞᱟᱹᱜᱤᱫ, ᱩᱴᱠᱟᱹᱣ ᱩᱰᱩᱠ ᱞᱟᱹᱜᱤᱫ ᱱᱩᱠᱩ ᱫᱚᱠᱚ ᱢᱮᱱᱟᱜ ᱠᱚᱣᱟ᱾ ᱤᱱᱟᱹᱜ ᱠᱚ ᱥᱟᱡᱤᱥ ᱠᱚ ᱪᱟᱞᱟᱣ ᱮᱫᱟ᱾ ᱟᱨ ᱱᱤᱥᱤᱠᱟᱱᱛ ᱫᱩᱵᱮ ᱞᱮᱠᱟᱱ ᱦᱚᱲ, ᱵᱤᱦᱟᱨᱤ ᱦᱚᱲ, ᱵᱷᱟᱜᱚᱞᱯᱩᱨᱤᱭᱟ ᱦᱚᱲ ᱪᱮᱫ ᱞᱮᱠᱟ ᱵᱚᱱ ᱞᱮᱵᱮᱫ ᱩᱰᱩᱠ ᱠᱚᱣᱟ ᱟᱵᱚᱣᱟᱜ ᱡᱷᱟᱲᱠᱷᱚᱸᱰ ᱠᱷᱚᱡ, ᱱᱚᱣᱟ ᱠᱚ ᱵᱩᱡᱽ ᱦᱩᱭᱩᱜ ᱛᱟᱵᱚᱱᱟ᱾ ᱯᱨᱚᱪᱟᱨ ᱨᱮᱦᱚᱸ ᱧᱮᱞ ᱠᱚ ᱮᱠᱮᱱ ᱚᱱᱠᱟ ᱚᱱᱠᱟ ᱦᱚᱲ ᱠᱚ ᱪᱟᱞᱟᱜᱼᱟ ᱡᱟᱦᱟᱸᱭ ᱫᱚ ᱵᱟᱢ ᱤᱱᱯᱷᱞᱩᱭᱮᱱᱥ ᱫᱟᱲᱮᱭᱟᱠᱚᱣᱟ᱾ ᱠᱩᱞ ᱠᱚᱣᱟ ᱠᱚ ᱯᱟᱲᱦᱟᱣ ᱞᱮᱠᱷᱟ ᱠᱚᱲᱟ ᱟᱢ ᱥᱮᱫ ᱜᱮ ᱵᱟᱢ ᱫᱚᱦᱚ ᱠᱚᱣᱟ᱾ ᱟᱨ ᱱᱚᱣᱟ ᱫᱚ ᱤᱧ ᱥᱮᱫ ᱠᱷᱚᱱ ᱢᱮᱱᱫᱟ, ᱛᱤᱱᱟᱹᱜ ᱫᱟᱲᱮ ᱵᱟᱹᱧ ᱫᱟᱲᱮᱭᱟᱜᱼᱟ, ᱞᱮᱠᱤᱱ ᱤᱱᱟᱹᱜ ᱫᱚ ᱠᱟᱱᱟ ᱡᱟᱛᱮ ᱜᱮ ᱠᱚᱲᱟ ᱦᱟᱸᱜ ᱯᱮ ᱜᱚᱲᱚ ᱟᱹᱧᱟᱹ᱾ ᱡᱮᱥᱮ ᱜᱚᱰᱰᱟ ᱞᱳᱠᱥᱚᱵᱷᱟ ᱚᱱᱛᱚᱨᱜᱚᱛ ᱡᱟᱛᱮ ᱠᱚᱲᱟ ᱢᱮᱱᱟᱜ ᱵᱚᱱ, ᱴᱤᱢ ᱵᱚᱱ ᱵᱮᱱᱟᱣᱟ᱾ ᱟᱨ ᱥᱯᱮᱥᱟᱞᱤ ᱯᱷᱚᱨ ᱱᱤᱥᱤᱠᱟᱱᱛ ᱫᱩᱵᱮ, ᱱᱩᱭ ᱟᱜᱟᱨ ᱚᱸᱰᱮ ᱠᱷᱚᱡ ᱛᱤᱸᱜᱩᱜ ᱠᱟᱱ ᱠᱷᱟᱡ, ᱡᱟᱦᱟᱸ ᱞᱮᱠᱟ ᱠᱟᱛᱮ ᱜᱮ ᱩᱱᱤ ᱱᱚᱣᱟ ᱫᱚ ᱵᱚᱱ ᱦᱟᱨᱟ ᱦᱚᱪᱚᱭᱮᱭᱟ᱾ ᱱᱩᱠᱩ ᱞᱮᱠᱟᱱ ᱦᱚᱲ ᱞᱳᱠᱛᱚᱱᱛᱨᱚ ᱞᱟᱹᱜᱤᱫ ᱟᱹᱰᱤ ᱢᱟᱨᱟᱝ ᱠᱷᱟᱛᱨᱟ ᱠᱟᱱᱟ ᱠᱚ, ᱟᱹᱫᱤᱵᱟᱹᱥᱤ ᱞᱟᱹᱜᱤᱫ ᱟᱹᱰᱤ ᱢᱟᱨᱟᱝ ᱠᱷᱟᱛᱨᱟ ᱠᱟᱱᱟ ᱠᱚ᱾ ᱩᱱᱤᱭᱟᱜ ᱴᱩᱭᱴᱟᱨ ᱮᱢ ᱯᱟᱲᱦᱟᱣᱟ ᱵᱟᱝ, ᱵᱚᱦᱚᱜ ᱞᱚᱞᱚ ᱛᱟᱢᱟ, ᱦᱟᱛᱟᱝ ᱜᱚᱨᱚᱢᱚᱜ ᱛᱟᱢᱟ᱾ ᱤᱱᱟᱹᱜ ᱵᱟᱹᱲᱤᱡ ᱮ ᱞᱤᱥᱲᱟᱹᱣᱟ, ᱨᱚᱲᱟ ᱱᱚᱰᱮᱱᱤᱡ ᱢᱩᱠᱷᱭᱚᱢᱚᱱᱛᱨᱤ ᱵᱟᱨᱮᱛᱮ, ᱱᱚᱰᱮᱱ ᱠᱚ ᱦᱚᱲ ᱵᱟᱨᱮᱛᱮ᱾ ᱨᱟᱡᱽᱱᱤᱛᱤᱠ ᱮᱠᱫᱚᱢ ᱱᱤᱪᱞᱮ ᱥᱛᱚᱨ ᱠᱟ ᱨᱟᱡᱽᱱᱤᱛᱤ ᱠᱟᱨᱛᱟ ᱦᱟᱭ ᱱᱤᱥᱤᱠᱟᱱᱛ ᱫᱩᱵᱮ᱾ ᱡᱟᱛᱮ ᱜᱮᱵᱚᱱ ᱡᱚᱲᱟᱣᱱᱟ, ᱡᱚᱛᱚ ᱠᱚ ᱟᱹᱰᱤ ᱟᱹᱰᱤ ᱥᱟᱨᱦᱟᱣ᱾ ᱢᱤᱫᱴᱮᱱ ᱨᱟᱸᱜᱟᱣ ᱛᱟᱦᱮᱸ ᱞᱮᱱ ᱛᱤᱧᱟᱹ ᱢᱚᱱᱮ, ᱟᱨ ᱟᱹᱰᱤ ᱟᱹᱰᱤ ᱥᱟᱨᱦᱟᱣ᱾ ᱟᱨ ᱡᱟᱛᱮ ᱦᱩᱭ ᱫᱟᱲᱮ ᱠᱟᱛᱷᱟ ᱵᱚᱱ ᱯᱟᱥᱱᱟᱣ ᱢᱟ᱾ ᱟᱨ ᱡᱚᱛᱚ ᱦᱚᱲ ᱟᱯᱮ ᱠᱚᱦᱚᱸᱧ ᱯᱟᱲᱦᱟᱣᱮᱫ ᱛᱟᱵᱚᱱᱟ, ᱟᱹᱰᱤ ᱢᱚᱡᱽ ᱥᱟᱡᱮᱥᱚᱱ ᱡᱟᱛᱮ ᱜᱮᱵᱚᱱ ᱮᱢᱚᱜ ᱠᱟᱱᱟ, ᱢᱚᱡᱽ ᱜᱮ᱾ ᱟᱨ ᱱᱚᱝᱠᱟ ᱜᱮ ᱫᱩᱠ ᱥᱩᱠ ᱨᱮ ᱥᱟᱶ ᱛᱮᱵᱚᱱ ᱛᱟᱦᱮᱱ ᱢᱟ᱾ ᱵᱚᱞᱮ ᱤᱧᱟᱹᱜ ᱰᱮ ᱢᱟᱨᱟᱝ ᱠᱟᱛᱷᱟ ᱛᱮ ᱱᱤᱱᱟᱹᱜ ᱜᱤᱧ ᱨᱚᱲᱟ ᱠᱤ ᱡᱟᱵ ᱟᱯᱱᱟᱨ ᱚᱲᱟᱜ ᱨᱮᱱ ᱵᱚᱭᱦᱟᱣᱟᱜ ᱡᱷᱟᱜᱽᱲᱟ ᱪᱟᱞᱟᱜᱼᱟ, ᱚᱱᱟ ᱡᱷᱟᱜᱽᱲᱟ ᱨᱮᱭᱟᱜ ᱯᱷᱟᱭᱫᱟ ᱡᱮᱢᱚᱱ ᱵᱟᱦᱨᱮ ᱨᱮᱱ ᱵᱟᱹᱭᱨᱤ ᱵᱟᱠᱚ ᱨᱟᱠᱟᱵ ᱩᱴᱷᱟᱹᱣ ᱫᱟᱲᱮᱜ ᱢᱟ, ᱱᱤᱭᱟᱹ ᱵᱚᱱ ᱫᱷᱮᱭᱟᱱ ᱵᱚᱱ ᱫᱚᱦᱚᱭᱟ᱾ ᱵᱟᱫ ᱵᱟᱹᱠᱤ ᱚᱲᱟᱜ ᱨᱮᱭᱟᱜ ᱡᱷᱟᱜᱽᱲᱟ ᱠᱟᱱᱟ, ᱚᱲᱟᱜ ᱨᱮ ᱪᱮᱫ ᱞᱮᱠᱟ ᱵᱚᱱ ᱥᱟᱢᱵᱲᱟᱣᱟ, ᱱᱚᱣᱟ ᱟᱵᱚ ᱛᱟᱭᱚᱢ ᱛᱮᱵᱚᱱ ᱦᱩᱫᱤᱥ ᱢᱟ᱾ ᱞᱟᱦᱟ ᱨᱮᱱ ᱵᱟᱦᱨᱮ ᱨᱮᱱ ᱵᱟᱹᱭᱨᱤ ᱱᱚᱰᱮ ᱠᱷᱚᱱ ᱵᱚᱱ ᱞᱟᱜᱟ ᱧᱤᱨ ᱠᱚᱣᱟ᱾ ᱵᱟᱠᱷᱟᱡ ᱩᱱᱠᱩ ᱯᱷᱩᱴ ᱰᱟᱞᱳ ᱥᱟᱥᱚᱱ ᱠᱟᱨᱳ ᱣᱟᱞᱟ ᱱᱤᱛᱤ ᱛᱮ ᱛᱤᱦᱤᱧ ᱟᱢ ᱟᱢ ᱨᱮ ᱡᱷᱟᱜᱽᱲᱟ ᱦᱚᱪᱚ ᱢᱮᱭᱟ, ᱛᱟᱭᱚᱢ ᱛᱮ ᱢᱤᱫᱴᱮᱱ ᱠᱟᱛᱮ ᱦᱟᱹᱱᱤ ᱫᱟᱞᱮᱭᱟ, ᱛᱟᱭᱚᱢ ᱛᱮ ᱢᱤᱫᱴᱮᱱ ᱠᱟᱛᱮ ᱟᱢᱮ ᱫᱟᱞ ᱢᱮᱭᱟ᱾ ᱚᱱᱟ ᱠᱷᱚᱱ ᱞᱟᱦᱟᱨᱮ ᱵᱟᱦᱨᱮ ᱨᱮᱱ ᱵᱟᱹᱭᱨᱤ ᱵᱚᱱ ᱧᱮᱞ ᱠᱚᱣᱟ, ᱩᱱᱠᱩ ᱱᱚᱰᱮ ᱠᱷᱚᱱ ᱵᱚᱱ ᱞᱟᱜᱟ ᱧᱤᱨ ᱠᱚᱣᱟ᱾ ᱚᱱᱟ ᱵᱟᱫ ᱟᱵᱚ ᱡᱟᱛᱮ ᱢᱮᱱᱟᱜ ᱵᱚᱱᱟ, ᱡᱚᱛᱚ ᱵᱚᱱ ᱤᱭᱟᱹᱭᱟ᱾ जमीन मामला देखा जाता है, ज़्यादा बाहर जमीन हड़पा उसका भी डेरा। ᱮᱠᱫᱚᱢ᱾ ᱟᱨ ᱤᱧᱟᱹᱜ ᱫᱚ ᱪᱮᱫᱟᱜ ᱥᱮ ᱢᱤᱫᱴᱮᱱ ᱨᱟᱸᱜᱟᱣ ᱢᱮᱱᱟᱜᱼᱟ ᱱᱚᱣᱟ ᱤᱭᱟᱹ ᱵᱟᱨᱮᱛᱮ, ᱠᱤ ᱟᱜᱟᱨ ᱡᱟᱦᱟᱸ ᱛᱤᱥ ᱡᱟᱦᱟᱸ ᱞᱮᱠᱟ ᱵᱮᱱᱟᱣ ᱛᱟᱹᱱᱤᱡ ᱱᱟᱵᱚᱱ ᱡᱟᱦᱟᱸᱭ ᱜᱮ ᱭᱩᱣᱟ ᱠᱚᱲᱟ ᱠᱚ ᱥᱮ ᱟᱵᱚ ᱞᱮᱠᱟᱱ ᱥᱳᱪ ᱠᱚ, ᱛᱚ ᱡᱚᱛᱚ ᱠᱷᱚᱱ ᱞᱟᱦᱟᱨᱮ CNT SPT act ᱚᱱᱛᱚᱨᱜᱚᱛ ᱡᱟᱛᱮ ᱜᱮᱠᱚ ᱦᱟᱛᱟᱣ ᱠᱟᱜ ᱡᱩᱢᱤ ᱠᱚ, ᱡᱚᱛᱚ ᱦᱚᱲᱟᱜ ᱥᱤᱫᱷᱟᱹ ᱠᱳᱨᱴ ᱨᱮ ᱤᱫᱤ ᱠᱚᱢ, ᱜᱷᱟᱥᱤᱴ ᱠᱚᱢ ᱡᱚᱛᱚ᱾ जिस लोगों ने CNT SPT act का उल्लंघन करके जमीन लिया है संथाल परगना क्षेत्र या उधर छोटा नागपुर क्षेत्र तरफ, अगर हम सभी युवा किसी भी रूप में आगे बढ़ गए ना, तो सबसे पहले तो सबको लपेट देना, रगेद देना है। मार्केट में या अंतर्गत क्षेत्र में जहां भी बड़ा बड़ा बिल्डिंग बना है, सबसे पहले तो बुलडोजर चलवा देना सारा लोग पर, या फिर रगेद के सबको वहां से भगा देना और उसको बोलेंगे, ᱡᱟᱛᱮ ᱟᱯᱱᱟᱨ ᱨᱮᱱ ᱦᱚᱲ ᱦᱚᱯᱚᱱ ᱠᱟᱱᱟ ᱵᱚᱱ, ᱩᱱᱠᱩ ᱚᱱᱟ ᱨᱮ ᱫᱚᱠᱟᱱ ᱠᱚ ᱡᱷᱤᱡ ᱯᱮ, ᱢᱚᱞ ᱡᱷᱤᱡ ᱯᱮ ᱟᱨ ᱤᱭᱟᱹᱭ ᱯᱮ᱾ आजकल बाबूलाल मरांडी का भी एक्स और एफबी में कोई गैर संताल चला रहा है। हमने गौर किया कि उसके सोशल मीडिया से भी संताल विरोधी बात अक्सर पोस्ट होता रहता है। ᱩᱱᱤ ᱦᱚᱸ ᱧᱮᱞᱮᱫ ᱠᱟᱱ ᱜᱮᱭᱟ᱾ ᱩᱱᱤ ᱦᱮᱢᱚᱱᱛ ᱥᱚᱨᱮᱱ ᱡᱮ ᱪᱮᱫ ᱠᱚ ᱢᱮᱛᱟᱜᱼᱟ, ᱱᱚᱣᱟ ST SC act ᱡᱟᱯᱮ ᱞᱟᱜᱟᱣ ᱟᱠᱟᱫ ᱛᱟᱦᱮᱱᱟ, ᱚᱱᱟ ᱵᱟᱨᱮᱛᱮ ᱱᱚᱣᱟ ᱵᱟᱵᱩᱞᱟᱞ ᱢᱟᱨᱟᱱᱰᱤᱭᱟᱜ ᱤᱭᱟᱹ ᱟᱭᱰᱤ ᱠᱷᱚᱱ ᱯᱳᱥᱴ ᱦᱮᱡ ᱞᱮᱱᱟ᱾ ᱟᱨ ᱚᱱᱟᱨᱮ ᱱᱤᱛ ᱦᱚᱸᱯᱮ ᱧᱮᱞ ᱫᱟᱲᱮᱭᱟᱜᱼᱟ, ᱵᱟᱵᱩᱞᱟᱞ ᱢᱟᱨᱟᱱᱰᱤᱭᱟᱜ ᱨᱮ ᱚᱱᱟ ST SC act ᱵᱟᱨᱮᱛᱮ ᱤᱭᱟᱹ ᱟᱠᱟᱫ ᱛᱟᱦᱮᱱᱟ᱾ ᱚᱱᱟᱨᱮ ᱫᱤᱠᱩ ᱯᱩᱥᱤ ᱤᱱᱟᱹᱜ ᱠᱚ ᱚᱞ ᱟᱠᱟᱫᱟ ᱚᱱᱟ ᱵᱟᱨᱮᱛᱮ ᱠᱤ ᱱᱚᱣᱟ ᱮᱠᱴ ᱡᱚᱛᱚ ᱠᱚ ᱵᱚᱨᱵᱟᱫ ᱮᱠᱴ ᱠᱟᱱᱟ, ᱟᱹᱣᱲᱤ ᱜᱮᱠᱚ ᱞᱟᱜᱟᱣᱟ᱾ ᱟᱨ ᱚᱱᱟ ᱮᱠᱴ ᱪᱟᱵᱟ ᱞᱟᱹᱜᱤᱫ ᱤᱱᱟᱹᱜ ᱠᱚ ᱨᱚᱲ ᱟᱠᱟᱫᱟ ᱠᱤ ᱚᱱᱟ ᱧᱮᱞ ᱠᱟᱛᱮ ᱵᱟᱵᱩᱞᱟᱞ ᱢᱟᱨᱟᱱᱰᱤ ᱚᱠᱚᱭ ᱵᱟᱲᱟᱭ ᱧᱮᱞ ᱠᱟᱱ ᱪᱚ ᱵᱟ ᱪᱚ, ᱚᱱᱟ ᱧᱮᱞ ᱠᱟᱛᱮ ᱦᱚᱸ ᱵᱚᱦᱚᱜ ᱦᱟᱛᱟᱝ ᱞᱚᱞᱚᱜ ᱛᱟᱢᱟ, ᱤᱱᱟᱹᱜ ᱠᱚ ᱚᱞ ᱫᱟ᱾ ᱮᱱᱦᱚᱸ ᱨᱟᱡᱽᱱᱤᱛᱤᱠ ᱤᱭᱟᱹ ᱞᱟᱹᱜᱤᱫ ᱩᱱᱠᱩ ᱥᱮᱫ ᱵᱚᱱ ᱨᱚᱲ ᱮᱫᱟ᱾ ᱟᱨᱮ, ᱡᱟᱛᱮ ᱜᱮ ᱢᱮᱱᱟᱢ ᱵᱤᱡᱮᱯᱤ ᱥᱟᱶᱛᱮ, ᱡᱟᱛᱮ ᱥᱮ ᱮᱴᱟᱜ ᱯᱟᱨᱴᱤ ᱡᱟᱦᱟᱸᱭ ᱜᱮ ᱥᱮ ᱠᱚᱝᱜᱨᱮᱥ ᱛᱟᱦᱮᱱ, ᱡᱟᱦᱟᱸᱭ ᱜᱮ, ᱡᱟᱛᱮ ᱜᱮ ᱢᱮᱱᱟᱢ, ᱞᱮᱠᱤᱱ ᱟᱢᱟᱜ ᱢᱚᱱᱮ ᱨᱮ ᱢᱤᱫᱴᱮᱱ ᱨᱚᱲᱚᱜᱚᱜᱼᱟ ᱥᱮ ᱵᱟᱹᱦᱩ, ᱟᱢᱟᱜ ᱢᱤᱫᱴᱮᱱ ᱢᱚᱱᱮ ᱨᱮ ᱵᱚᱞᱮ ᱢᱤᱫᱴᱮᱱ ᱦᱤᱡᱩᱜᱼᱟ ᱥᱮ ᱵᱟᱝ ᱠᱤ ᱵᱟᱝ, ᱵᱟᱝ, ᱱᱚᱣᱟ ᱫᱚ ᱟᱹᱫᱤᱵᱟᱹᱥᱤ ᱵᱤᱨᱳᱫᱷᱤ ᱠᱟᱛᱷᱟ ᱠᱟᱱᱟ, ᱵᱟᱹᱧ ᱨᱚᱲᱟ, ᱱᱚᱣᱟ ᱫᱚ ᱟᱯᱱᱟᱨ ᱨᱮᱱ ᱦᱚᱲ ᱛᱚᱲᱟᱣ ᱞᱟᱹᱜᱤᱫ ᱠᱚ ᱨᱚᱲ ᱦᱚᱪᱚᱭᱮᱫᱤᱧᱟ, ᱱᱚᱣᱟ ᱫᱚ ᱵᱟᱹᱧ ᱨᱚᱲᱟ᱾ ᱟᱢᱟᱜ ᱫᱚ ᱢᱤᱫᱴᱮᱱ ᱦᱩᱫᱤᱥ, ᱜᱩᱱᱟᱹᱱ, ᱵᱤᱪᱟᱹᱨ ᱵᱚᱦᱚᱜ ᱫᱚ ᱢᱮᱱᱟᱜᱼᱟ ᱥᱮ ᱵᱟᱹᱱᱩᱜᱼᱟ? ᱦᱚᱲ ᱡᱟᱦᱟᱱᱟᱜ ᱜᱮ ᱪᱮᱠᱟ ᱦᱚᱪᱚ ᱢᱮ, ᱚᱱᱟ ᱜᱮᱢ ᱪᱮᱠᱟᱭᱟ, ᱦᱚᱲ ᱤᱭᱟᱹ ᱡᱚᱢ ᱦᱚᱪᱚ ᱢᱮ, ᱤᱭᱟᱹᱢ ᱤᱭᱟᱹᱭᱟ᱾ ᱛᱚ ᱠᱚ ᱵᱟᱲᱟᱭ ᱚᱠᱟ ᱪᱟᱵᱟᱜ ᱠᱟᱱ ᱛᱟᱵᱚᱱᱟ ᱟᱵᱚᱣᱟᱜ ᱵᱚᱦᱚᱜ ᱦᱟᱛᱟᱝ᱾ ᱢᱤᱫ ᱡᱳᱴ ᱨᱮᱭᱟᱜ ᱥᱚᱢᱚᱭ ᱠᱟᱱᱟ᱾ ᱠᱷᱟᱥᱠᱟᱨ ᱠᱚᱲᱟ ᱠᱚ ᱴᱷᱮᱱ ᱫᱚ ᱟᱹᱰᱤ ᱵᱟᱹᱲᱤᱡ ᱤᱧ ᱱᱮᱦᱚᱨᱚᱜᱼᱟ ᱠᱤ ᱢᱤᱫ ᱛᱮᱵᱚᱱ ᱛᱟᱦᱮᱱᱟ᱾ ᱜᱚᱴᱟ ᱡᱟᱭᱜᱟ ᱨᱮ ᱰᱮᱜ ᱰᱮᱜ ᱠᱟᱛᱮ ᱱᱤᱛ ᱟᱵᱚ ᱫᱚ ᱵᱮᱨᱵᱟᱫ ᱨᱮᱱᱟᱜ ᱠᱚ ᱠᱩᱨᱩᱢᱩᱴᱩ ᱠᱚ ᱮᱦᱚᱵ ᱠᱟᱫᱟ᱾ ᱱᱤᱭᱟᱹ ᱥᱚᱢᱚᱭ ᱠᱟᱱᱟ ᱦᱤᱡᱩᱜ ᱞᱟᱹᱜᱤᱫ᱾ ᱟᱨ 2024 ᱟᱵᱚ ᱡᱚᱛᱚ ᱦᱚᱲ ᱞᱟᱹᱜᱤᱫ ᱟᱹᱰᱤ ᱯᱨᱚᱵᱷᱟᱵᱤ ᱜᱮᱭᱟ᱾ 2024 ᱨᱮ ᱟᱜᱟᱨ ᱵᱚᱱ ᱛᱷᱤᱨ ᱱᱟ, ᱛᱚ ᱞᱟᱜᱟ ᱧᱤᱨ ᱞᱟᱹᱜᱤᱫ ᱨᱮᱰᱤ ᱵᱚᱱ ᱛᱟᱦᱮᱸ, ᱞᱟᱜᱟ ᱧᱤᱨ ᱦᱚᱪᱚᱜ ᱞᱟᱹᱜᱤᱫ ᱨᱮᱰᱤ ᱵᱚᱱ ᱛᱟᱦᱮᱱᱟ᱾ 2024 ᱨᱮ हिसाब तो लेना है भाई सबका। ᱡᱟᱦᱟᱸᱭ ᱡᱟᱦᱟᱸᱭ ᱜᱮ ᱟᱵᱚ ᱥᱚᱢᱟᱡᱽ ᱠᱷᱚᱱ ᱦᱚᱸᱠᱚ ᱛᱤᱸᱜᱩ ᱟᱠᱟᱱ, ᱩᱱᱠᱩ ᱦᱚᱸᱵᱚᱱ ᱠᱩᱞᱤ ᱠᱚᱣᱟ, ᱵᱟᱥᱟᱨᱛᱮ ᱫᱩᱲᱩᱵ ᱠᱟᱛᱮ ᱵᱚᱱ ᱠᱩᱞᱤ ᱠᱚᱣᱟ ᱟᱵᱚᱣᱟᱜ ᱡᱟᱭᱜᱟ ᱨᱮ ᱟᱹᱜᱩ ᱠᱟᱛᱮ, ᱪᱮᱫ ᱮᱢ ᱠᱟᱹᱢᱤ ᱟᱠᱟᱫᱟ, ᱛᱤᱱᱟᱹᱜ ᱮᱢ ᱠᱟᱹᱢᱤ ᱟᱠᱟᱫᱟ, ᱫᱮᱱ ᱵᱟᱭᱳᱰᱟᱴᱟ᱾ ᱞᱟᱦᱟ ᱥᱮᱫ ᱪᱮᱫ ᱮᱢ ᱠᱟᱹᱢᱤᱭᱟ, ᱪᱮᱫ ᱞᱮᱠᱟᱢ ᱠᱟᱹᱢᱤᱭᱟ, ᱫᱮᱱ ᱵᱟᱭᱳᱰᱟᱴᱟ᱾ ᱱᱚᱣᱟ ᱪᱮᱛ ᱠᱚ ᱟᱞᱮ ᱠᱚᱲᱟ ᱢᱮᱱᱟᱜ ᱞᱮᱭᱟ, ᱱᱤᱱᱟᱹᱜ ᱯᱟᱲᱦᱟᱣ ᱠᱚ ᱢᱮᱱᱟᱜ ᱞᱮᱭᱟ, ᱱᱤᱱᱟᱹᱜ ᱵᱮᱜᱚᱨ ᱯᱟᱲᱦᱟᱣ ᱠᱚ ᱢᱮᱱᱟᱜ ᱞᱮᱭᱟ, ᱱᱤᱱᱟᱹᱜ ᱴᱮᱱᱰᱟᱨ ᱦᱟᱛᱟᱣ ᱞᱮ ᱥᱮ ᱮᱢᱟ ᱞᱮᱢ, ᱱᱤᱱᱟᱹᱜ ᱮᱠᱫᱚᱢ एक एक चीज करके लिपट लेना है। समर्थन करते हैं, इसका ये मतलब नहीं कि हम अंधभक्त हैं। ᱤᱧ ᱢᱟᱢᱟ ᱵᱟ, ᱤᱧ ᱦᱟᱲᱟᱢ ᱵᱟ ᱦᱚᱸ ᱡᱷᱟᱱᱰᱟᱭ ᱜᱚᱜ ᱞᱮᱫᱟ, ᱤᱧ ᱵᱟᱵᱟ ᱦᱚᱸᱭ ᱜᱚᱜ ᱞᱮᱫᱟ᱾ ᱟᱵ ᱤᱧ ᱫᱚ ᱡᱷᱟᱱᱰᱟ ᱜᱚᱜ ᱠᱟᱛᱮ ᱫᱚ ᱵᱟᱝ ᱦᱟᱲᱟᱢᱚᱜ ᱥᱟᱱᱟᱭᱤᱫᱤᱧᱟ᱾ ᱠᱤᱭᱩᱸᱠᱤ ᱦᱤᱡᱩᱜ ᱠᱟᱱ 10 ᱥᱟᱞ, 20 ᱥᱟᱞ, 30 ᱥᱟᱞ ᱵᱟᱫ ᱨᱮᱭᱟᱜ ᱦᱚᱸ ᱥᱚᱢᱟᱡᱽ ᱧᱮᱞ ᱥᱟᱱᱟᱭᱤᱫᱤᱧᱟ, ᱡᱟᱦᱟᱸᱭ ᱫᱚ ᱢᱚᱡᱽ ᱛᱮᱠᱚ ᱛᱟᱦᱮᱸ ᱫᱟᱲᱮ, ᱢᱤᱫ ᱛᱮᱠᱚ ᱛᱟᱦᱮᱸ ᱫᱟᱲᱮ, ᱡᱟᱦᱟᱸᱭ ᱫᱚ ᱯᱚᱭᱥᱟ ᱴᱟᱠᱟ ᱛᱮᱠᱚ ᱠᱮᱴᱮᱡ ᱫᱟᱲᱮ᱾ ᱡᱟᱦᱟᱸ ᱨᱩᱣᱟᱹᱜ ᱦᱟᱹᱥᱩᱜ ᱠᱚ, ᱫᱩᱠ ᱛᱟᱠᱞᱤᱯ ᱨᱮ ᱮᱠ ᱮᱠ ᱡᱤᱱᱤᱥ ᱨᱮ ᱡᱩᱢᱤ ᱡᱟᱭᱜᱟ ᱟᱹᱠᱷᱨᱤᱧ ᱠᱟᱛᱮ ᱫᱚ ᱵᱟᱠᱚ ᱤᱞᱟᱡᱽ ᱦᱚᱪᱚᱜ ᱢᱟ᱾ ᱡᱟᱦᱟᱸᱭ ᱫᱚ ᱟᱠᱚᱣᱟᱜ ᱥᱤᱠᱪᱷᱟ, ᱥᱣᱟᱥᱛᱷ, ᱡᱚᱢ ᱧᱩ, ᱢᱮᱱ ᱠᱟᱹᱴᱤᱡ ᱠᱟᱹᱴᱤᱡ ᱢᱩᱫᱽᱫᱟ ᱞᱟᱹᱜᱤᱫ ᱵᱟᱝ ᱜᱤᱲᱜᱤᱲᱟᱹᱜ ᱦᱩᱭᱩᱜ ᱛᱟᱠᱚ ᱢᱟ ᱮᱴᱟᱜ ᱦᱚᱲ ᱥᱟᱢᱟᱝ ᱨᱮ᱾ ᱦᱮᱸ, 11:30 ᱵᱟᱡᱮᱭᱮᱱ ᱛᱟᱵᱚᱱᱟ᱾ ᱦᱮᱸ, ᱟᱭᱢᱟ ᱥᱚᱢᱚᱭ ᱦᱚᱸ ᱦᱩᱭᱱᱟ᱾ ᱤᱱᱟᱹᱜ ᱜᱷᱟᱹᱲᱤᱡ ᱦᱚᱸ ᱤᱱᱟᱹᱜ ᱯᱮ ᱛᱟᱦᱮᱸᱭᱮᱱᱟ, ᱤᱱᱟᱹᱜ ᱥᱟᱶᱛᱮ ᱡᱚᱲᱟᱣ ᱯᱮ ᱛᱟᱦᱮᱸᱭᱮᱱᱟ ᱟᱹᱰᱤ ᱞᱮᱴ ᱥᱚᱢᱚᱭ ᱨᱮᱦᱚᱸ᱾ ᱟᱹᱰᱤ ᱟᱹᱰᱤ ᱥᱟᱨᱦᱟᱣ, ᱟᱹᱰᱤ ᱜᱩᱱᱢᱟᱱ ᱡᱚᱦᱟᱨ ᱡᱚᱛᱚ ᱜᱟᱛᱮ ᱠᱚ, ᱵᱚᱭᱦᱟ ᱠᱚ, ᱫᱟᱫᱟ ᱛᱟᱠᱚ, ᱵᱟᱹᱵᱩ ᱛᱟᱠᱚ, ᱵᱤᱴᱤ ᱠᱚ, ᱡᱟᱦᱟᱸᱭ ᱜᱮ ᱡᱚᱯᱲᱟᱣ ᱯᱮ ᱛᱟᱦᱮᱸᱭᱮᱱ, ᱟᱹᱰᱤ ᱟᱹᱰᱤ ᱥᱟᱨᱦᱟᱣ᱾ ᱟᱯᱮ ᱠᱚ ᱡᱚᱛᱚ ᱠᱚᱜᱮ ᱦᱩᱞ ᱡᱚᱦᱟᱨᱤᱧ ᱪᱟᱞ ᱟᱯᱮ ᱠᱟᱱᱟ, ᱠᱨᱟᱱᱛᱤᱠᱟᱨᱤ ᱡᱚᱦᱟᱨ᱾ ᱟᱨ ᱡᱟᱵ ᱜᱮ ᱥᱚᱢᱚᱭ ᱦᱩᱭᱩᱜ, ᱡᱟᱵ ᱜᱮ ᱧᱟᱢᱚᱜ, ᱡᱩᱢᱤᱫᱚᱜ ᱢᱟᱵᱚᱱ᱾ ᱱᱚᱣᱟ ᱫᱚ ᱟᱞᱚᱯᱮ ᱦᱩᱫᱤᱥᱟ, ᱦᱟᱹᱱᱤ ᱠᱟᱹᱢᱤᱭᱮᱫ ᱠᱟᱱ ᱜᱮᱭᱟ, ᱦᱟᱹᱱᱤ ᱨᱚᱲᱮᱫ ᱠᱟᱱ ᱜᱮᱭᱟ, ᱥᱮ ᱱᱩᱭ ᱴᱟᱜ ᱮ ᱤᱭᱟᱹᱭᱮᱫ ᱠᱟᱱ ᱜᱮᱭᱟ᱾ ᱡᱟᱦᱟᱸ ᱡᱟᱦᱟᱸ ᱥᱚᱢᱚᱭ ᱧᱟᱢᱚᱜ, ᱡᱟᱦᱟᱸ ᱡᱟᱦᱟᱸ ᱚᱠᱛᱚᱢ ᱧᱟᱢ, ᱟᱯᱱᱟᱨ ᱨᱮᱱ ᱠᱚᱲᱟ ᱞᱟᱦᱟᱭᱮᱢ᱾ ᱪᱟᱦᱮ ᱫᱚ ᱯᱚᱭᱥᱟ ᱛᱮᱢ ᱞᱟᱦᱟᱭᱮ, ᱪᱟᱦᱮ ᱫᱚ ᱥᱟᱨᱤᱨᱤᱠ ᱛᱮᱢ ᱞᱟᱦᱟᱭᱮ, ᱪᱟᱦᱮ ᱫᱚ ᱢᱟᱱᱥᱤᱠ ᱛᱮᱢ ᱞᱟᱦᱟᱭᱮ, ᱪᱟᱦᱮ ᱫᱚ ᱥᱳᱥᱟᱞ ᱢᱤᱰᱤᱭᱟ ᱨᱮ ᱩᱱᱤᱭᱟᱜ ᱯᱳᱥᱴ ᱥᱮᱭᱟᱨ ᱠᱟᱛᱮᱢ ᱞᱟᱦᱟᱭᱮ᱾ ᱱᱤᱛ ᱟᱵᱚᱨᱮᱱ ᱡᱟᱛᱮ ᱢᱟᱨᱮ ᱞᱤᱰᱟᱨ ᱠᱚ ᱧᱮᱞᱟ, ᱩᱱᱠᱩ ᱴᱷᱮᱱ ᱦᱚᱸᱧ ᱱᱮᱦᱚᱨᱟ, ᱟᱯᱮ ᱵᱟᱫ ᱨᱮᱭᱟᱜ ᱢᱤᱫᱴᱮᱱ ᱠᱮᱴᱮᱡ ᱠᱚᱲᱟ ᱨᱮᱭᱟᱜ, ᱠᱩᱲᱤ ᱨᱮᱭᱟᱜ ᱥᱮ ᱟᱵᱚ ᱠᱚᱨᱮᱱ ᱜᱤᱫᱽᱨᱟᱹ ᱠᱚᱣᱟᱜ ᱯᱷᱳᱨᱥ ᱵᱚᱱ ᱛᱮᱭᱟᱨ ᱢᱟ, ᱡᱮᱢᱚᱱ ᱦᱤᱡᱩᱜ ᱠᱟᱱ ᱥᱚᱢᱚᱭ ᱞᱟᱹᱜᱤᱫ ᱵᱟᱝ ᱜᱤᱲᱜᱤᱲᱟᱹᱣ ᱦᱩᱭᱩᱜ ᱛᱟᱠᱚ ᱢᱟ ᱟᱵᱚᱨᱮᱱ ᱠᱚᱲᱟ ᱠᱚ, ᱟᱵᱚᱨᱮᱱ ᱵᱚᱭᱦᱟ ᱠᱚ, ᱟᱵᱚᱨᱮᱱ ᱢᱤᱥᱮᱨᱟ ᱠᱚ, ᱡᱟᱦᱟᱸᱭ ᱠᱚᱫᱚ ᱟᱵᱚ ᱪᱷᱮᱛᱨᱚ ᱞᱟᱹᱜᱤᱫ ᱞᱟᱦᱟ ᱥᱟᱱᱟᱭᱮᱫ ᱠᱚ, ᱛᱤᱸᱜᱩᱜ ᱥᱟᱱᱟᱭᱮᱫ ᱠᱚ, ᱛᱟᱭᱚᱢ ᱫᱟᱨᱟᱢ ᱞᱟᱹᱜᱤᱫ ᱡᱟᱦᱟᱸᱭ ᱠᱚ ᱠᱟᱹᱢᱤᱭᱮᱫ ᱠᱟᱱ, ᱱᱤᱛ ᱟᱵᱚ ᱥᱚᱢᱟᱡᱽ ᱞᱟᱹᱜᱤᱫ ᱠᱚ ᱨᱚᱲᱮᱫ ᱠᱟᱱ, ᱩᱱᱠᱩ ᱠᱚᱲᱟ ᱠᱚ ᱡᱮᱢᱚᱱ ᱠᱮᱴᱮᱡ ᱟᱛᱮ ᱠᱚ ᱛᱤᱸᱜᱩ ᱫᱟᱲᱮᱭᱟᱜ ᱟᱨ ᱛᱟᱭᱚᱢ ᱫᱟᱨᱟᱢ ᱠᱚ ᱨᱚᱲ ᱫᱟᱲᱮ, ᱟᱠᱚᱨᱮᱱ ᱥᱚᱢᱟᱡᱽ ᱞᱟᱹᱜᱤᱫ ᱠᱚ ᱛᱟᱹᱨᱩᱵ ᱞᱮᱠᱟ ᱠᱚ ᱟᱸᱰᱨᱟᱣ ᱫᱟᱲᱮ᱾ ᱟᱨ ᱡᱟᱛᱮ ᱜᱟᱛᱮ ᱠᱚ ᱢᱮᱱᱟᱜᱼᱟ, ᱡᱚᱛᱚ ᱠᱚᱴᱷᱮᱱ ᱱᱮᱦᱚᱨᱟ, ᱵᱷᱤᱰᱤᱭᱳ ᱠᱚ ᱥᱮᱭᱟᱨ ᱛᱟᱵᱚᱱ ᱯᱮ, ᱛᱟᱠᱤ ᱡᱚᱛᱚ ᱦᱚᱲ ᱴᱷᱮᱱ ᱱᱚᱣᱟ ᱢᱚᱱᱮ ᱨᱮ ᱪᱟᱞᱟᱜ ᱢᱟ᱾ ᱟᱨ ᱡᱟᱦᱟᱸ ᱡᱟᱦᱟᱸ ᱜᱮᱵᱚᱱ ᱪᱟᱞᱟᱜ ᱠᱟᱱᱟ, ᱢᱤᱫᱴᱮᱱ ᱟᱹᱫᱤᱵᱟᱹᱥᱤ ᱮᱠᱛᱟ ᱨᱮᱭᱟᱜ ᱯᱚᱨᱤᱪᱚᱭ ᱵᱚᱱ ᱮᱢᱚᱜ ᱢᱟ᱾ ᱟᱨ ᱡᱟᱦᱟᱱ ᱯᱟᱨᱴᱤ ᱠᱷᱚᱱ, ᱤᱧ ᱫᱚ ᱮᱠᱫᱚᱢ ᱥᱤᱫᱷᱟᱹᱧ ᱢᱮᱱᱟ, ᱡᱟᱦᱟᱱ ᱯᱟᱨᱴᱤ ᱠᱷᱚᱱ ᱜᱮᱵᱚᱱ ᱛᱟᱦᱮᱱ, ᱥᱚᱢᱟᱡᱽ ᱞᱟᱹᱜᱤᱫ ᱠᱟᱹᱴᱩᱵ ᱩᱫᱩᱜ ᱩᱫᱩᱜ ᱛᱮᱵᱚᱱ ᱨᱚᱲᱟ᱾ ᱡᱟᱦᱟᱱ ᱯᱟᱨᱴᱤ ᱞᱟᱹᱜᱤᱫ ᱜᱮᱢ ᱠᱟᱱ, ᱥᱚᱢᱟᱡᱽ ᱞᱟᱹᱜᱤᱫ ᱢᱤᱫᱚᱜ ᱵᱚᱱ ᱪᱮᱫᱟ, ᱥᱚᱢᱟᱡᱽ ᱨᱮᱭᱟᱜ ᱮᱠ ᱮᱠ ᱢᱩᱫᱽᱫᱟ ᱨᱮ ᱥᱟᱲ ᱠᱟᱛᱮ ᱵᱚᱱ ᱨᱚᱲᱟ, चाहे उसके लिए किसी का गाली क्यों ना सुनना पड़े, चाहे उसके लिए जेल क्यों ना जाना पड़े, चाहे उसके लिए किसी पार्टी का इस्तीफा ही क्यों ना मिल जाए, अगर किसी पार्टी में भी है तो। लेकिन समाज के लिए बोलने में हिचक नहीं होनी चाहिए। आज आपको पार्टी निकालेगा, समाज नहीं। लेकिन जिस दिन समाज आपको बहिष्कार कर दिया, समाज आपको दिल से निकाल दिया, उस दिन आप कहीं के नहीं रहेंगे। तो पहले समाज, इसके बाद पार्टी। ᱟᱹᱰᱤ ᱟᱹᱰᱤ ᱥᱟᱨᱦᱟᱣ, ᱦᱩᱞ ᱡᱚᱦᱟᱨ, ᱠᱨᱟᱱᱛᱤᱠᱟᱨᱤ ᱡᱚᱦᱟᱨ, ᱧᱤᱫᱟᱹ ᱡᱚᱦᱟᱨ᱾